ᱦᱳᱯ ᱯᱷᱚᱨ ᱥᱟᱱᱛᱟᱞ ᱪᱮᱱᱮᱞ ᱧᱮᱧᱮᱞ ᱠᱟᱱ ᱱᱮᱯᱟᱞ, ᱵᱟᱝᱞᱟᱫᱮᱥ ᱟᱨ ᱵᱷᱟᱨᱚᱛ ᱨᱮᱱ ᱡᱚᱛᱚ ᱠᱚ ᱤᱧᱟᱹᱜ ᱢᱟᱹᱥᱤ ᱡᱚᱦᱟᱨ᱾ ᱤᱥᱚᱨᱤᱧ ᱥᱟᱨᱦᱟᱣ ᱫᱮ ᱠᱟᱱᱟ ᱟᱨᱦᱚᱸ ᱟᱯᱮ ᱠᱚ ᱛᱟᱞᱟᱨᱮ ᱦᱮᱡ ᱠᱟᱛᱮ ᱥᱚᱥᱛᱚ ᱨᱮᱭᱟᱜ ᱠᱟᱛᱷᱟ ᱠᱚ ᱠᱷᱚᱱ ᱜᱟᱞᱢᱟᱨᱟᱣ ᱞᱟᱹᱜᱤᱫ ᱢᱤᱫᱴᱮᱱ ᱟᱹᱛ ᱮ ᱮᱢ ᱠᱟᱣᱫᱤᱧᱟ, ᱚᱱᱟ ᱧᱩᱛᱩᱢ ᱛᱮ ᱤᱥᱚᱨ ᱵᱟᱵᱟᱧ ᱥᱟᱨᱦᱟᱣ ᱫᱮ ᱠᱟᱱᱟ᱾ ᱪᱟᱞᱟᱣᱮᱱ 23 ᱥᱮᱯᱴᱮᱢᱵᱚᱨ ᱤᱧ ᱫᱚ ᱟᱯᱮ ᱠᱚ ᱢᱩᱥᱠᱤᱞᱟᱜ ᱨᱮᱭᱟᱜ ᱠᱟᱨᱚᱱ ᱟᱨ ᱚᱱᱟ ᱠᱷᱚᱱ ᱩᱰᱩᱠᱚᱜ ᱨᱮᱭᱟᱜ ᱩᱯᱟᱹᱭ ᱵᱟᱵᱚᱫ ᱛᱮ ᱟᱵᱚ ᱤᱧ ᱜᱟᱞᱢᱟᱨᱟᱣ ᱟᱵᱚᱱ ᱠᱟᱱ ᱛᱟᱦᱮᱸ ᱠᱟᱱᱟ᱾ ᱟᱨ ᱟᱵᱚ ᱫᱚ ᱱᱚᱣᱟ ᱜᱮᱵᱚᱱ ᱧᱮᱞᱮᱫ ᱠᱟᱱ ᱛᱟᱦᱮᱸ ᱠᱟᱱᱟ ᱡᱮ ᱤᱥᱨᱟᱭᱮᱞ ᱠᱚᱨᱮ ᱢᱤᱫᱴᱮᱱ ᱢᱩᱥᱠᱤᱞᱟᱜ ᱫᱚ ᱛᱟᱦᱮᱸ ᱠᱟᱱᱟ, ᱟᱨ ᱚᱱᱟ ᱢᱩᱥᱠᱤᱞᱟᱜ ᱫᱚ ᱪᱮᱫ ᱠᱟᱨᱚᱱ ᱛᱮ ᱦᱮᱡ ᱞᱮᱱᱟ, ᱚᱱᱟ ᱠᱚ ᱡᱚᱛᱚ ᱤᱧ ᱞᱟᱹᱭᱟᱫ ᱯᱮ ᱛᱟᱦᱮᱸ ᱠᱟᱱᱟ᱾ ᱟᱨ ᱚᱱᱟ ᱚᱠᱛᱮ ᱨᱮ, ᱢᱩᱥᱠᱤᱞᱟᱜ ᱚᱠᱛᱮ ᱨᱮ ᱮᱞᱤᱭᱟ ᱫᱚ ᱟᱹᱰᱤ ᱯᱩᱥᱴᱟᱹᱣ ᱛᱮ ᱩᱱᱠᱩ ᱮ ᱢᱮᱛᱟᱫ ᱠᱚᱣᱟ ᱡᱮ ᱱᱚᱣᱟ ᱢᱩᱥᱠᱤᱞᱟᱜ ᱫᱚ ᱱᱚᱣᱟ ᱤᱭᱟᱹ ᱛᱮᱜᱮ ᱦᱩᱭ ᱠᱟᱱᱟ, ᱮᱱᱛᱮᱫ ᱟᱵᱚ ᱫᱚ ᱥᱟᱹᱨᱤ ᱤᱥᱚᱨ ᱵᱟᱵᱟ ᱩᱱᱤ ᱫᱮᱭᱟ ᱠᱟᱛᱮᱫ, ᱩᱱᱤ ᱵᱟᱹᱜᱤ ᱠᱟᱛᱮᱫ, ᱩᱱᱤᱭᱟᱜ ᱦᱩᱠᱩᱢ ᱠᱚ ᱵᱟᱝ ᱟᱸᱡᱚᱢ ᱠᱟᱛᱮᱫ ᱟᱵᱚ ᱫᱚ ᱵᱟᱞ ᱵᱚᱱ ᱚᱛᱚᱝ ᱟᱠᱟᱫ ᱠᱚᱣᱟ᱾ ᱟᱨ ᱦᱚᱸᱜᱼᱚ ᱱᱟ ᱠᱟᱨᱚᱱ ᱠᱟᱱ ᱜᱮᱭᱟ ᱱᱚᱣᱟ ᱫᱤᱥᱚᱢ ᱨᱮ ᱢᱩᱥᱠᱤᱞᱟᱜ ᱫᱚ ᱦᱮᱡ ᱯᱟᱲᱟᱣ ᱟᱠᱟᱱᱟ᱾ ᱟᱨ ᱩᱱᱤ ᱫᱚ ᱟᱹᱰᱤ ᱯᱩᱥᱴᱟᱹᱣ ᱛᱮ ᱚᱱᱟᱭ ᱞᱟᱹᱭᱟᱫ ᱠᱚᱣᱟ᱾ ᱟᱯᱮ ᱪᱟᱞᱟᱣᱮᱱ ᱫᱷᱟᱣ ᱚᱱᱟ ᱯᱩᱥᱴᱟᱹᱣ ᱛᱮ 23 ᱛᱟᱹᱨᱤᱠᱷ ᱤᱧ ᱞᱟᱹᱭᱟᱫ ᱯᱮ ᱛᱟᱦᱮᱸ ᱠᱟᱱᱟ, 23 ᱥᱮᱯᱴᱮᱢᱵᱚᱨ᱾ ᱩᱱᱠᱩ ᱫᱚ ᱟᱹᱰᱤ ᱠᱷᱩᱞᱟᱹ ᱪᱩᱱᱚᱣᱛᱤ ᱮ ᱮᱢᱟᱜ ᱠᱚᱣᱟ, ᱪᱮᱞᱮᱧᱡᱽ ᱮ ᱮᱢᱟᱜ ᱠᱚᱣᱟ ᱡᱮ ᱛᱤᱱ ᱫᱷᱟᱹᱵᱤᱡ ᱟᱵᱚ ᱫᱚ ᱵᱟᱨᱭᱟ ᱞᱟᱹᱣᱠᱟᱹ ᱨᱮ ᱟᱵᱚ ᱫᱚ ᱡᱟᱸᱜᱟ ᱵᱚᱱ ᱫᱚᱦᱚᱭᱟ᱾ ᱯᱨᱚᱵᱷᱩ ᱤᱥᱚᱨ ᱜᱮ ᱥᱟᱹᱨᱤ ᱤᱥᱚᱨ ᱠᱟᱱ ᱠᱷᱟᱱᱮ ᱩᱱᱤ ᱵᱚᱱ ᱫᱮᱣᱟ ᱟᱨ ᱵᱚᱱ ᱥᱮᱵᱟᱣᱟᱭ ᱢᱟ, ᱟᱨ ᱵᱟᱞ ᱠᱟᱱ ᱠᱷᱟᱱᱮ ᱩᱱᱤ ᱫᱮᱣᱟ ᱟᱨ ᱵᱚᱱ ᱥᱮᱵᱟᱣᱟᱭ ᱢᱮ᱾ ᱟᱫᱚ ᱪᱤᱠᱟᱛᱮ ᱱᱚᱣᱟ ᱵᱚᱱ ᱜᱚᱴᱟ ᱠᱮᱭᱟ ᱡᱮ ᱥᱟᱹᱨᱤ ᱤᱥᱚᱨ ᱵᱟᱵᱟ ᱫᱚ ᱮ ᱚᱠᱚᱭ ᱠᱟᱱᱟ? ᱟᱨ ᱩᱱᱤ ᱫᱚ ᱢᱮᱛᱟᱫ ᱠᱚᱣᱟ ᱟᱹᱰᱤ ᱯᱩᱥᱴᱟᱹᱣ, ᱡᱟᱦᱟᱸᱭ ᱤᱥᱚᱨ ᱵᱟᱵᱟ ᱜᱮ ᱟᱵᱚᱣᱟᱜ ᱫᱚᱦᱟᱭ ᱟᱸᱡᱚᱢ ᱟᱨ ᱥᱮᱸᱜᱮᱞ ᱛᱮ ᱩᱱᱤ ᱫᱚᱭ ᱨᱚᱲ ᱨᱩᱣᱟᱹᱲ, ᱩᱱᱤ ᱠᱟᱱ ᱜᱮᱭᱟ ᱥᱟᱹᱨᱤ ᱤᱥᱚᱨ ᱵᱟᱵᱟ ᱫᱚ᱾ ᱟᱫᱚ ᱛᱮᱦᱮᱧ ᱚᱱᱟ ᱠᱚ ᱡᱤᱱᱤᱥ ᱫᱤᱥᱟᱹᱭ ᱛᱩᱞᱩᱡ ᱛᱮᱦᱮᱧ ᱟᱵᱚ ᱫᱚ ᱱᱚᱣᱟ ᱜᱮᱵᱚᱱ ᱧᱮᱞ ᱧᱟᱢᱟ, ᱥᱮ ᱱᱚᱣᱟ ᱜᱮ ᱧᱮᱞ ᱞᱟᱹᱜᱤᱫ ᱵᱚᱱ ᱠᱩᱨᱩᱢᱩᱴᱩᱭᱟ ᱡᱮ ᱥᱟᱹᱨᱤ ᱤᱥᱚᱨ ᱵᱟᱵᱟ ᱫᱚ ᱮ ᱚᱠᱚᱭ ᱠᱟᱱᱟ? ᱪᱤᱠᱟᱛᱮ ᱱᱚᱣᱟ ᱵᱚᱱ ᱠᱷᱟᱹᱴᱤ ᱡᱚᱝᱟᱜᱼᱟ ᱡᱮ ᱥᱟᱹᱨᱤ ᱤᱥᱚᱨ ᱵᱟᱵᱟ ᱫᱚᱭ ᱚᱠᱚᱭ ᱠᱟᱱᱟ? ᱱᱚᱣᱟ ᱫᱚ ᱪᱤᱠᱟᱛᱮ ᱟᱵᱚ ᱫᱚᱵᱚᱱ ᱠᱷᱟᱹᱴᱤ ᱡᱚᱝᱟᱜᱼᱟ? ᱟᱨ ᱮᱞᱤᱭᱟᱹ ᱚᱠᱟ ᱮ ᱢᱮᱛᱟᱜ ᱠᱚ, ᱚᱱᱟ ᱡᱤᱱᱤᱥ ᱟᱨ ᱢᱤᱫ ᱫᱷᱟᱣ ᱵᱚᱱ ᱧᱮᱞ ᱫᱚᱦᱲᱟᱭᱟ, ᱚᱠᱟᱴᱟᱜ ᱯᱟᱹᱦᱤᱞ ᱨᱟᱡᱟ 18ᱟᱜ ᱦᱟᱹᱴᱤᱧ 24 ᱟᱨ 38ᱟᱜ ᱠᱟᱹᱨᱤ ᱨᱮᱵᱚᱱ ᱧᱮᱞᱮᱫ ᱠᱟᱱ᱾ ᱟᱨ ᱥᱟᱹᱨᱤ ᱤᱥᱚᱨ ᱵᱟᱵᱟ ᱫᱚ ᱚᱠᱚᱭ ᱠᱟᱱᱟ? ᱥᱟᱹᱨᱤ ᱤᱥᱚᱨ ᱵᱟᱵᱟ, ᱡᱤᱣᱮᱫ ᱤᱥᱚᱨ ᱵᱟᱵᱟ ᱫᱚᱭ ᱩᱱᱤ ᱠᱟᱱ ᱜᱮᱭᱟ, ᱚᱠᱚᱭ ᱫᱚ ᱟᱵᱚᱣᱟᱜ ᱠᱚᱭ ᱡᱚᱝ ᱨᱮᱭᱟᱜ ᱨᱚᱲ ᱨᱩᱣᱟᱹᱲ ᱮ ᱮᱢᱟ ᱵᱚᱱ ᱠᱟᱱ᱾ ᱚᱱᱟ ᱨᱮᱭᱟᱜ ᱢᱚᱛᱞᱚᱵ ᱫᱚ ᱩᱱᱤ ᱤᱥᱚᱨ ᱵᱟᱵᱟ ᱫᱚᱭ ᱡᱤᱣᱮᱫ ᱜᱮᱭᱟ, ᱟᱸᱡᱚᱢᱮᱫᱟᱭ ᱟᱨ ᱚᱱᱟ ᱨᱮᱭᱟᱜ ᱨᱚᱲ ᱨᱩᱣᱟᱹᱲ ᱮᱢ ᱫᱟᱲᱮᱭᱟᱵᱚᱱᱟ᱾ ᱱᱚᱣᱟ ᱠᱟᱱᱟ ᱢᱤᱫᱴᱮᱱ ᱯᱟᱹᱦᱤᱞ ᱤᱥᱚᱨ ᱨᱮᱭᱟᱜ ᱢᱤᱫᱴᱮᱱ ᱵᱟᱪᱷᱱᱟᱣ ᱛᱮᱫ᱾ ᱟᱨ ᱵᱟᱞ, ᱩᱱᱤ ᱦᱚᱸ ᱤᱥᱚᱨ ᱢᱮᱱ ᱠᱟᱛᱮ ᱩᱱ ᱚᱠᱛᱮ ᱨᱮᱠᱚ ᱫᱮᱵᱟ ᱥᱮᱵᱟᱣᱟᱭ ᱠᱟᱱ ᱛᱟᱦᱮᱸ ᱠᱟᱱᱟ᱾ ᱢᱮᱱᱠᱷᱟᱱ ᱩᱱᱤ ᱤᱥᱚᱨ ᱵᱟᱞ ᱫᱚ ᱟᱡ ᱨᱮᱱ ᱱᱟᱵᱤ ᱠᱚᱣᱟᱜ ᱨᱚᱲ ᱫᱚ ᱵᱟᱭ ᱟᱸᱡᱚᱢ ᱞᱮᱫ ᱛᱟᱠᱚᱣᱟ᱾ ᱟᱭᱢᱟ ᱨᱚᱠᱚᱢ ᱛᱮ ᱩᱱᱠᱩ ᱫᱚᱠᱚ ᱠᱩᱨᱩᱢᱩᱴᱩ ᱠᱮᱫᱟ, ᱩᱱᱤ ᱦᱚᱦᱚᱣᱟᱭ ᱞᱟᱹᱜᱤᱫ, ᱩᱱᱤ ᱵᱮᱨᱮᱫᱮ ᱞᱟᱹᱜᱤᱫ, ᱟᱠᱚᱣᱟᱜ ᱦᱚᱲᱢᱚ ᱠᱚ ᱪᱤᱨᱟᱹ ᱠᱟᱛᱮ ᱩᱱᱤᱭᱟᱜ ᱫᱷᱮᱭᱟᱱ ᱟᱠᱚ ᱥᱮᱫ ᱚᱨ ᱞᱟᱹᱜᱤᱫ᱾ ᱢᱮᱱᱠᱷᱟᱱ ᱩᱱᱠᱩ ᱫᱚ ᱪᱮᱫ ᱨᱚᱲ ᱨᱩᱣᱟᱹᱲ ᱜᱮ ᱵᱟᱠᱚ ᱧᱟᱢ ᱞᱮᱫᱟ᱾ ᱢᱮᱱᱠᱷᱟᱱ ᱮᱞᱤᱭᱟᱹ, ᱩᱱᱤ ᱫᱚ ᱟᱡ ᱨᱮᱱ ᱤᱥᱚᱨᱮ ᱦᱚᱦᱚ ᱟᱫᱮᱭᱟ ᱟᱨ ᱤᱥᱚᱨ ᱵᱟᱵᱟ ᱫᱚ ᱩᱱᱤᱭᱟᱜ ᱠᱚᱭ ᱡᱚᱝ ᱮ ᱟᱸᱡᱚᱢ ᱠᱮᱫ ᱛᱟᱭᱟ ᱟᱨ ᱥᱮᱨᱢᱟ ᱠᱷᱚᱱ ᱩᱱᱤ ᱫᱚ ᱥᱮᱸᱜᱮᱞ ᱮ ᱧᱩᱨ ᱠᱮᱫᱟ ᱟᱨ ᱚᱸᱰᱮ ᱚᱠᱟᱴᱟᱜ ᱫᱟᱲᱮ ᱛᱟᱦᱮᱸ ᱠᱟᱱ ᱚᱱᱟ ᱮ ᱡᱮᱨᱮᱫ ᱠᱮᱫᱟ᱾ ᱱᱚᱣᱟ ᱠᱟᱱᱟ ᱯᱟᱹᱦᱤᱞᱟᱜ ᱢᱤᱫᱴᱮᱱ ᱵᱟᱪᱷᱱᱟᱣ, ᱡᱮ ᱥᱟᱹᱨᱤ ᱤᱥᱚᱨ ᱵᱟᱵᱟ ᱫᱚᱭ ᱩᱱᱤ ᱠᱟᱱᱟ ᱚᱠᱚᱭ ᱫᱚ ᱟᱵᱚᱣᱟᱜ ᱠᱚᱭ ᱡᱚᱝ ᱮ ᱟᱸᱡᱚᱢ᱾ ᱟᱨ ᱫᱚᱥᱟᱨᱟᱜ ᱫᱚ ᱪᱮᱫ ᱠᱟᱱᱟ? ᱯᱟᱹᱦᱤᱞ ᱨᱟᱡᱟ 18ᱟᱜ ᱦᱟᱹᱴᱤᱧ 37ᱟᱜ ᱠᱟᱹᱞᱤ ᱨᱮ, ᱞᱟᱦᱟ ᱛᱮᱦᱚᱸ ᱵᱚᱱ ᱧᱮᱞ ᱞᱮᱫᱟ᱾ ᱟᱨ ᱛᱤᱦᱤᱧ ᱟᱨ ᱢᱤᱫ ᱫᱚᱢ ᱚᱱᱟ ᱤᱧ ᱞᱟᱹᱭ ᱟᱵᱚᱱᱟ᱾ ᱩᱱᱤ ᱥᱟᱹᱨᱤ ᱤᱥᱚᱨ ᱵᱟᱵᱟ ᱫᱚᱭ ᱩᱱᱤ ᱠᱟᱱᱟ ᱚᱠᱚᱭ ᱫᱚ ᱦᱚᱲᱟᱜ ᱢᱚᱱ ᱟᱡ ᱥᱮᱫ ᱮ ᱟᱹᱪᱩᱨ ᱫᱟᱲᱮᱭᱟᱜ᱾ ᱩᱱᱤ ᱤᱥᱚᱨ ᱵᱟᱵᱟ ᱨᱮ ᱱᱚᱝᱠᱟᱱ ᱫᱟᱲᱮ, ᱱᱚᱝᱠᱟᱱᱟᱜ, ᱪᱮᱫ ᱠᱚ ᱢᱮᱛᱟᱜᱼᱟ, ᱯᱨᱚᱵᱷᱟᱣ ᱢᱮᱱᱟᱜᱼᱟ ᱡᱮ ᱩᱱᱤ ᱫᱚ ᱟᱡ ᱥᱮᱱ, ᱟᱡ ᱨᱮᱱ ᱦᱚᱲᱟᱜ ᱥᱮ ᱦᱚᱲᱟᱜ ᱢᱚᱱᱮ ᱟᱹᱪᱩᱨ ᱫᱟᱲᱮᱭᱟᱜᱼᱟ᱾ ᱟᱨ ᱵᱚᱱ ᱧᱮᱞᱮᱫ ᱠᱟᱱᱟ 37ᱟᱜ ᱠᱟᱹᱞᱤ ᱨᱮ ᱪᱮᱫ ᱞᱮᱠᱟ ᱮᱞᱤᱭᱟᱹ ᱫᱚ ᱮ ᱠᱚᱭ ᱠᱮᱫᱟ᱾ 39 ᱨᱮ ᱠᱟᱹᱞᱤ ᱨᱮᱵᱚᱱ ᱧᱮᱞᱮᱫ ᱠᱚ ᱠᱟᱱᱟ ᱡᱮ ᱥᱟᱱᱟᱢ ᱫᱤᱥᱚᱢ ᱦᱚᱲ ᱚᱱᱟ ᱠᱚ ᱧᱮᱞ ᱠᱮᱫ ᱠᱷᱟᱱ ᱛᱟᱵᱮᱨ ᱮᱱ ᱛᱮᱠᱚ ᱢᱮᱱ ᱠᱮᱫᱟ, "ᱯᱨᱚᱵᱷᱩ ᱜᱮ ᱤᱥᱚᱨ ᱫᱚ, ᱯᱨᱚᱵᱷᱩ ᱜᱮ ᱤᱥᱚᱨ ᱫᱚ᱾" ᱚᱠᱚᱭ ᱤᱥᱨᱟᱭᱮᱞ ᱠᱚ ᱵᱟᱞ ᱠᱚ ᱥᱮᱵᱟᱣᱟᱭ ᱠᱟᱱ ᱛᱟᱦᱮᱸ ᱠᱟᱱ, ᱤᱥᱚᱨᱟᱜ ᱫᱟᱲᱮ ᱠᱟᱹᱢᱤ ᱧᱮᱞᱛᱮ ᱩᱱᱠᱩ ᱫᱚ ᱛᱟᱵᱮᱨ ᱠᱟᱛᱮ ᱪᱮᱫ ᱠᱚ ᱢᱮᱱ ᱠᱮᱫᱟ? ᱠᱚ ᱢᱮᱱ ᱠᱮᱫᱟ, "ᱯᱨᱚᱵᱷᱩ ᱜᱮ ᱤᱥᱚᱨ ᱫᱚ, ᱯᱨᱚᱵᱷᱩ ᱜᱮ ᱤᱥᱚᱨ ᱫᱚ᱾" ᱩᱱᱠᱩᱣᱟᱜ ᱢᱚᱱᱮ ᱫᱚ ᱤᱥᱚᱨ ᱥᱮᱫ ᱟᱹᱪᱩᱨᱮᱱ ᱛᱟᱠᱚᱣᱟ᱾ ᱟᱨ ᱵᱚᱱ ᱧᱮᱞᱮᱫ ᱠᱟᱱᱟ, ᱩᱱ ᱚᱠᱛᱮ ᱨᱮ ᱮᱞᱤᱭᱟ ᱱᱟᱵᱤᱭᱟᱜ ᱢᱤᱫᱴᱮᱱ ᱟᱹᱰᱤ ᱛᱮ ᱟᱹᱰᱤ ᱢᱟᱨᱟᱝ, ᱤᱥᱨᱟᱭᱮᱞ ᱦᱚᱲ ᱠᱚ ᱞᱟᱹᱜᱤᱫ ᱢᱤᱫᱴᱮᱱ ᱟᱹᱰᱤ ᱢᱟᱨᱟᱝ ᱢᱤᱫᱴᱮᱱ ᱠᱚᱱᱴᱨᱤᱵᱤᱭᱩᱥᱚᱱ ᱥᱮ ᱟᱹᱰᱤ ᱛᱮ ᱟᱹᱰᱤ ᱢᱟᱨᱟᱝ ᱩᱱᱤᱭᱟᱜ ᱭᱳᱜᱽᱫᱟᱱ ᱛᱟᱦᱮᱸ ᱠᱟᱱ ᱛᱟᱭᱟ᱾ ᱟᱨ ᱵᱚᱱ ᱧᱮᱞ ᱮᱫᱟ, ᱞᱟᱦᱟ ᱫᱚᱢ ᱰᱤᱴᱮᱞ ᱛᱮᱧ ᱞᱟᱹᱭᱟᱫ ᱵᱚᱱ ᱛᱟᱦᱮᱸ ᱠᱟᱱᱟ, ᱢᱮᱱᱠᱷᱟᱱ ᱛᱮᱦᱮᱧ ᱫᱚ ᱰᱤᱴᱮᱞ ᱛᱮ ᱵᱟᱝ ᱞᱟᱹᱭ ᱠᱟᱛᱮ ᱚᱸᱰᱮ ᱠᱷᱚᱱ ᱵᱚᱱ ᱞᱟᱦᱟᱜᱼᱟ᱾ ᱟᱨ ᱚᱱᱟ ᱫᱚ ᱱᱚᱣᱟ ᱠᱟᱱ ᱜᱮᱭᱟ ᱡᱮ ᱮᱞᱤᱭᱟᱹ ᱫᱚ ᱟᱭᱢᱟ ᱨᱚᱠᱚᱢ ᱛᱮ ᱵᱤᱨᱳᱫᱷ ᱮ ᱥᱟᱦᱟᱣ ᱠᱮᱫᱟ ᱟᱨ ᱮ ᱥᱟᱱᱛᱟᱣ ᱦᱚᱪᱚᱭᱮᱱᱟ, ᱢᱮᱱᱠᱷᱟᱱ ᱟᱹᱰᱤ ᱫᱤᱞ ᱟᱛᱮ ᱯᱟᱹᱛᱭᱟᱹᱨ ᱥᱟᱞᱟᱜ ᱩᱱᱤ ᱫᱚ ᱤᱥᱥᱚᱨ ᱨᱮ ᱡᱟᱢᱟᱲ ᱟᱠᱟᱱᱮ ᱛᱟᱦᱮᱸᱭᱮᱱᱟ᱾ ᱟᱨ ᱩᱱᱤ ᱫᱚ ᱤᱥᱨᱟᱭᱮᱞ ᱠᱚᱭ ᱡᱟᱜᱣᱟᱨ ᱠᱮᱫ ᱠᱚᱣᱟ ᱵᱮᱫᱷᱚᱨᱚᱢ ᱵᱟᱹᱜᱤ ᱠᱟᱛᱮ ᱥᱟᱹᱨᱤ ᱤᱥᱥᱚᱨ ᱴᱷᱮᱱ ᱟᱹᱪᱩᱨ ᱨᱩᱣᱟᱹᱲᱚᱜ ᱞᱟᱹᱜᱤᱫ, ᱚᱠᱟᱴᱟᱜ ᱯᱟᱹᱦᱤᱞ ᱨᱟᱡᱟ 18 ᱟᱜ ᱦᱟᱹᱴᱤᱧ 21, 36 ᱟᱨ 37 ᱟᱜ ᱠᱟᱹᱞᱤ ᱨᱮ ᱟᱵᱚ ᱫᱚᱵᱚᱱ ᱧᱮᱞᱮᱫ ᱠᱟᱱ᱾ ᱮᱞᱤᱭᱟᱹ ᱫᱚ ᱮ ᱠᱩᱨᱩᱢᱩᱴᱩ ᱠᱮᱫᱟ ᱡᱮᱢᱚᱱ ᱱᱩᱠᱩ ᱤᱥᱨᱟᱭᱮᱞ ᱠᱚ ᱚᱠᱚᱭ ᱥᱟᱹᱨᱤ ᱤᱥᱥᱚᱨ ᱫᱮᱭᱟ ᱠᱟᱛᱮ ᱮᱲᱮ ᱯᱷᱟᱹᱥᱤᱭᱟᱹᱨᱟ ᱵᱟᱞ ᱥᱮᱫ ᱠᱚ ᱜᱷᱟᱸᱡᱮᱲ ᱟᱠᱟᱱ, ᱡᱮᱢᱚᱱ ᱚᱸᱰᱮ ᱠᱷᱚᱱ ᱨᱩᱣᱟᱹᱲ ᱠᱟᱛᱮ ᱥᱟᱹᱨᱤ ᱤᱥᱥᱚᱨ ᱴᱷᱮᱱ ᱠᱚ ᱟᱹᱪᱩᱨ ᱨᱩᱣᱟᱹᱲᱚᱜ᱾ ᱟᱨ ᱵᱚᱱ ᱧᱮᱞ ᱠᱮᱫᱟ 18 ᱟᱜ ᱦᱟᱹᱴᱤᱧ, ᱯᱟᱹᱦᱤᱞ ᱨᱟᱡᱟ, 39 ᱟᱜ ᱠᱟᱹᱞᱤ ᱨᱮ ᱥᱟᱱᱟᱢ ᱫᱤᱥᱚᱢ ᱦᱚᱲ ᱠᱚᱫᱚ ᱚᱱᱟ ᱠᱚ ᱧᱮᱞ ᱠᱮᱫ ᱠᱷᱟᱱ ᱛᱟᱵᱮᱨᱮᱱ ᱛᱮᱠᱚ ᱢᱮᱱ ᱠᱮᱫᱟ, "ᱯᱨᱚᱵᱷᱩ ᱜᱮ ᱤᱥᱥᱚᱨ ᱫᱚ, ᱯᱨᱚᱵᱷᱩ ᱜᱮ ᱤᱥᱥᱚᱨ ᱫᱚ᱾" ᱟᱨ ᱱᱚᱣᱟ ᱢᱤᱫᱴᱮᱱ ᱟᱹᱰᱤ ᱟᱹᱰᱤ ᱢᱟᱨᱟᱝ ᱮᱞᱤᱭᱟᱣᱟᱜ ᱠᱟᱹᱢᱤ ᱛᱟᱦᱮᱸ ᱠᱟᱱᱟ, ᱡᱮ ᱮᱲᱮ ᱯᱷᱟᱹᱥᱤᱭᱟᱹᱨᱟ ᱥᱮᱫ ᱠᱷᱚᱱ ᱥᱟᱹᱨᱤ ᱤᱥᱥᱚᱨ ᱥᱮᱱ ᱩᱱᱤ ᱫᱚ ᱟᱹᱪᱩᱨ ᱨᱩᱣᱟᱹᱲ ᱠᱚ ᱞᱟᱹᱜᱤᱫ ᱯᱩᱨᱟᱹ ᱮ ᱠᱩᱨᱩᱢᱩᱴᱩ ᱠᱮᱫᱟ ᱟᱭᱢᱟ ᱨᱚᱠᱚᱢ ᱢᱩᱥᱠᱤᱞᱟᱜ ᱛᱟᱞᱟᱨᱮ᱾ ᱢᱤᱫ ᱜᱷᱟᱹᱲᱤ ᱱᱤᱛᱚᱜ ᱦᱚᱲ ᱦᱚᱯᱚᱱᱟᱜ ᱤᱛᱤᱦᱟᱥ ᱵᱚᱱ ᱧᱮᱞᱟ᱾ ᱟᱨ ᱦᱚᱲ ᱦᱚᱯᱚᱱᱟᱜ ᱤᱛᱤᱦᱟᱥ ᱦᱚᱸ ᱴᱷᱤᱠ ᱚᱱᱠᱟ ᱞᱮᱠᱟ ᱜᱮ ᱧᱮᱞᱚᱜᱚᱜ ᱠᱟᱱᱟ᱾ ᱟᱹᱰᱤ ᱦᱟᱦᱟᱲᱟ ᱯᱮ ᱟᱹᱭᱠᱟᱹᱣ ᱠᱮᱭᱟ ᱛᱤᱨᱮ ᱵᱟᱭᱵᱮᱞ ᱯᱮ ᱧᱮᱞᱟ ᱥᱮ ᱵᱟᱭᱵᱮᱞ ᱵᱚᱱ ᱯᱟᱲᱦᱟᱣᱟ ᱟᱨ ᱦᱚᱲ ᱦᱚᱯᱚᱱ ᱠᱚᱣᱟᱜ ᱤᱛᱤᱦᱟᱥ ᱵᱚᱱ ᱧᱮᱞᱟ, ᱟᱹᱰᱤ ᱟᱭᱢᱟ ᱡᱤᱱᱤᱥ ᱫᱚ ᱢᱤᱫᱚᱜ ᱠᱟᱱ ᱛᱟᱵᱚᱱᱟ᱾ ᱟᱵᱚ ᱵᱚᱱ ᱧᱮᱞ ᱠᱮᱭᱟ ᱡᱮᱱᱮᱥᱤᱥ ᱨᱮ ᱪᱮᱫ ᱞᱮᱠᱟ ᱫᱷᱟᱹᱨᱛᱤ ᱥᱤᱨᱡᱟᱹᱣ ᱮᱱ, ᱥᱤᱨᱡᱚᱱ ᱨᱮᱭᱟᱜ ᱤᱛᱤᱦᱟᱥ ᱦᱚᱸ ᱟᱹᱰᱤ ᱢᱤᱫᱚᱜ ᱠᱟᱱᱟ᱾ ᱤᱱᱟᱹ ᱠᱟᱛᱮ ᱵᱚᱱ ᱧᱮᱞ ᱞᱮᱠᱷᱟᱱ ᱪᱮᱫ ᱞᱮᱠᱟ ᱥᱮᱸᱜᱮᱞ ᱫᱟᱜ ᱛᱮ ᱩᱱ ᱚᱠᱛᱮ ᱨᱮᱱ ᱦᱚᱲ ᱠᱚ ᱡᱟᱞᱟᱣ ᱢᱟᱨᱟᱣ ᱮᱱᱟ ᱟᱵᱚᱣᱟᱜ ᱥᱟᱱᱛᱟᱞ ᱠᱟᱹᱦᱱᱤ ᱞᱮᱠᱟᱛᱮ᱾ ᱵᱟᱭᱵᱮᱞ ᱨᱮ ᱡᱮᱱᱮᱥᱤᱥ ᱨᱮᱦᱚᱸ ᱚᱱᱟ ᱵᱚᱱ ᱧᱮᱞᱮᱫ ᱠᱟᱱᱟ, ᱪᱮᱫ ᱞᱮᱠᱟ ᱫᱟᱜ ᱛᱮ ᱱᱚᱦᱟ ᱚᱠᱛᱮ ᱨᱮ ᱤᱥᱚᱨ ᱵᱟᱵᱟ ᱫᱚ ᱡᱟᱞᱟᱣ ᱢᱟᱨᱟᱣ ᱠᱮᱫ ᱠᱚᱣᱟ᱾ ᱟᱨ ᱤᱥᱨᱟᱭᱮᱞ ᱠᱚᱨᱮ 12 ᱴᱤ ᱥᱮ 12 ᱴᱤ ᱟᱵᱚ ᱫᱚ ᱵᱚᱱ ᱠᱷᱩᱸᱴ ᱥᱮ ᱴᱨᱟᱭᱤᱵᱥ ᱵᱚᱱ ᱧᱮᱞᱮᱫ ᱠᱚᱣᱟ, ᱟᱨ ᱟᱵᱚ ᱦᱚᱲ ᱦᱚᱯᱚᱱ ᱨᱮᱦᱚᱸ 12ᱴᱤ ᱯᱟᱹᱨᱤᱥ ᱢᱮᱱᱟᱜᱼᱟ᱾ ᱟᱨ ᱱᱚᱝᱠᱟ ᱞᱮᱠᱟᱱᱟᱜ ᱟᱹᱰᱤ ᱟᱭᱢᱟ ᱥᱤᱢᱤᱞᱟᱨᱤᱴᱤ ᱢᱮᱱᱟᱜᱼᱟ᱾ ᱛᱤᱱᱨᱮ ᱢᱤᱥᱚᱱᱟᱨᱤ ᱠᱚ ᱵᱷᱟᱨᱚᱛ ᱛᱮᱠᱚ ᱦᱮᱡ ᱮᱱᱟ, 1850 ᱵᱟᱫ, ᱠᱷᱟᱥ ᱠᱟᱭᱛᱮ ᱵᱚᱱ ᱢᱮᱱ ᱠᱮᱭᱟ 1800 ᱥᱮ 1867 ᱟᱥᱯᱟᱥ, ᱱᱚᱨᱣᱮ ᱠᱷᱚᱱ, ᱟᱨ ᱤᱱᱟᱹ ᱵᱟᱫ ᱰᱮᱱᱢᱟᱨᱠ ᱠᱷᱚᱱ, ᱟᱨ ᱤᱝᱞᱮᱱᱰ ᱠᱷᱚᱱ ᱛᱤᱨᱮ ᱢᱤᱥᱚᱱᱟᱨᱤ ᱠᱚ ᱦᱮᱡ ᱮᱱᱟ, ᱩᱱᱠᱩ ᱫᱚ ᱦᱚᱲ ᱠᱚ ᱛᱟᱞᱟᱨᱮ ᱵᱷᱟᱜᱮ ᱥᱚᱢᱵᱟᱫ ᱞᱟᱹᱭ ᱠᱚ ᱮᱦᱚᱵ ᱮᱱᱟ᱾ ᱟᱫᱚ ᱚᱱᱟ ᱪᱮᱫ ᱞᱮᱠᱟ ᱠᱚ ᱞᱟᱹᱭ ᱠᱮᱫᱟ ᱚᱱᱟ ᱞᱟᱦᱟᱨᱮ, ᱩᱱ ᱚᱠᱛᱮ ᱨᱮ ᱢᱤᱫᱴᱮᱱ ᱦᱚᱲ ᱦᱚᱯᱚᱱ ᱢᱩᱫᱽ ᱨᱮ ᱠᱚᱞᱭᱟᱱ ᱦᱟᱲᱟᱢ ᱢᱤᱫᱴᱮᱱ ᱦᱚᱲᱟᱜ ᱧᱩᱛᱩᱢ ᱛᱟᱦᱮᱸ ᱠᱟᱱᱟ᱾ ᱟᱨ ᱩᱱᱤ ᱠᱚᱞᱭᱟᱱ ᱦᱟᱲᱟᱢ ᱚᱠᱟᱴᱟᱜ ᱦᱚᱲ ᱦᱚᱯᱚᱱᱟᱜ ᱤᱛᱤᱦᱟᱥ ᱮ ᱞᱟᱹᱭ ᱠᱮᱫ, ᱚᱱᱟ ᱤᱛᱤᱦᱟᱥ ᱜᱮ ᱟᱵᱚ ᱛᱮᱦᱮᱧ ᱤᱧ ᱞᱟᱹᱭ ᱫᱚᱲᱦᱟᱣ ᱟᱵᱚᱱᱟ᱾ ᱡᱮᱢᱚᱱ ᱟᱵᱚ ᱦᱚᱲ ᱦᱚᱯᱚᱱᱟᱜ ᱤᱛᱤᱦᱟᱥ ᱵᱚᱱ ᱵᱟᱰᱟᱭ, ᱟᱨ ᱵᱟᱭᱵᱮᱞ ᱥᱚᱸᱜᱮ ᱪᱮᱫ ᱞᱮᱠᱟ ᱡᱩᱨᱤᱜ ᱠᱟᱱᱟ, ᱚᱱᱟ ᱦᱚᱸ ᱡᱮᱢᱚᱱ ᱵᱚᱱ ᱵᱟᱰᱟᱭ ᱫᱟᱲᱮᱭᱟᱜ᱾ ᱟᱫᱚ ᱠᱚᱞᱭᱟᱱ ᱢᱤᱫᱴᱮᱱ ᱟᱹᱰᱤ ᱛᱮ ᱟᱹᱰᱤ ᱢᱤᱫᱴᱮᱱ ᱵᱩᱫᱟᱱ ᱦᱚᱲᱮ ᱛᱟᱦᱮᱸ ᱠᱟᱱᱟ, ᱞᱮᱠᱢᱟᱱ ᱦᱚᱲᱮ ᱛᱟᱦᱮᱸ ᱠᱟᱱᱟ, ᱟᱨ ᱟᱹᱰᱤ ᱜᱟᱹᱠᱷᱩᱲ ᱦᱚᱲᱮ ᱛᱟᱦᱮᱸ ᱠᱟᱱᱟ ᱦᱚᱲ ᱦᱚᱯᱚᱱ ᱢᱩᱫᱽ ᱨᱮ᱾ ᱟᱫᱚ ᱩᱱᱤ ᱜᱮ ᱢᱤᱥᱚᱱᱟᱨᱤ ᱠᱚ ᱮ ᱞᱟᱹᱭᱟᱫ ᱠᱚᱣᱟ, ᱟᱞᱮᱨᱮᱱ ᱦᱟᱯᱲᱟᱢ ᱠᱚᱫᱚ ᱟᱹᱰᱤ ᱫᱤᱱ ᱞᱟᱦᱟ ᱴᱷᱟᱹᱠᱩᱨ ᱡᱤᱣ, ᱴᱷᱟᱹᱠᱩᱨ ᱡᱤᱣ ᱫᱚ ᱪᱮᱫ ᱠᱟᱱᱟ? ᱴᱷᱟᱹᱠᱩᱨ ᱡᱤᱣ ᱫᱚ ᱥᱟᱹᱨᱤ ᱤᱥᱥᱚᱨ ᱠᱚ ᱢᱮᱛᱟᱭ ᱠᱟᱱ ᱛᱟᱦᱮᱸ ᱠᱟᱱᱟ᱾ ᱴᱷᱟᱹᱠᱩᱨ ᱡᱤᱣ ᱢᱚᱛᱞᱚᱵ ᱠᱤ ᱥᱟᱹᱨᱤ ᱤᱥᱥᱚᱨ᱾ ᱛᱚ ᱟᱹᱰᱤ ᱫᱤᱱ ᱞᱟᱦᱟ ᱟᱞᱮ ᱦᱚᱲ ᱦᱚᱯᱚᱱ ᱫᱚ ᱴᱷᱟᱹᱠᱩᱨ ᱡᱤᱣ ᱠᱚ ᱫᱮᱵᱟ ᱥᱮᱵᱟᱣᱟᱭ ᱠᱟᱱ ᱛᱟᱦᱮᱸ ᱠᱟᱱᱟ᱾ ᱠᱚᱞᱭᱟᱱ ᱦᱟᱲᱟᱢᱟᱜ ᱢᱮᱱ ᱞᱮᱠᱟ, ᱩᱱᱤ ᱫᱚ ᱢᱮᱫ ᱛᱮ ᱵᱟᱭ ᱧᱮᱞᱚᱜᱼᱟ᱾ ᱟᱨ ᱩᱱᱤ ᱴᱷᱟᱹᱠᱩᱨ ᱡᱤᱣᱟᱜ ᱜᱩᱱ ᱠᱚᱫᱚ ᱠᱚᱞᱭᱟᱱ ᱦᱟᱲᱟᱢ ᱪᱮᱫ ᱮ ᱢᱮᱱ ᱠᱮᱫᱟ ᱥᱮ ᱞᱟᱹᱭᱟᱫ ᱠᱚᱣᱟ ᱩᱱᱠᱩ ᱢᱤᱥᱚᱱᱟᱨᱤ ᱠᱚ, ᱩᱱᱤ ᱫᱚ ᱢᱮᱫ ᱛᱮ ᱵᱟᱭ ᱧᱮᱞᱚᱜᱼᱟ, ᱢᱮᱱᱠᱷᱟᱱ ᱩᱱᱤ ᱫᱚ ᱡᱚᱛᱚᱣᱟᱜ ᱮ ᱧᱮᱞ ᱮᱫᱟ᱾ ᱩᱱᱤ ᱜᱮ ᱡᱚᱛᱚᱣᱟᱜ ᱮ ᱥᱤᱨᱡᱟᱹᱣ ᱟᱠᱟᱫᱟ᱾ ᱚᱱᱟ ᱨᱮᱭᱟᱜ ᱢᱚᱛᱞᱚᱵ ᱫᱚ ᱩᱱᱤ ᱴᱷᱟᱹᱠᱩᱨ ᱡᱤᱣ ᱫᱚ ᱩᱱᱤ ᱫᱚ ᱥᱤᱨᱡᱚᱱ ᱵᱟᱵᱟ ᱠᱟᱱᱟᱭ᱾ ᱩᱱᱤ ᱜᱮ ᱡᱚᱛᱚᱣᱟᱜ ᱮ ᱥᱤᱨᱡᱟᱹᱣ ᱟᱠᱟᱫᱟ ᱟᱨ ᱮ ᱥᱟᱡᱟᱣ ᱟᱠᱟᱫᱟ, ᱟᱨ ᱠᱟᱹᱴᱤᱡ ᱞᱟᱹᱴᱩ ᱡᱚᱛᱚᱭ ᱟᱹᱥᱩᱞᱮᱫ ᱠᱚ ᱠᱟᱱᱟ᱾ ᱟᱨ ᱠᱚᱞᱭᱟᱱ ᱦᱟᱲᱟᱢ ᱱᱚᱣᱟ ᱦᱚᱸ ᱮ ᱢᱮᱱ ᱠᱮᱫᱟ, ᱟᱞᱮᱨᱮᱱ ᱟᱹᱜᱤᱞ ᱦᱟᱯᱲᱟᱢ ᱠᱚᱫᱚ ᱩᱱᱤᱭᱟᱜ ᱦᱩᱠᱩᱢ ᱠᱚ ᱵᱟᱛᱟᱣᱮᱫ ᱛᱟᱦᱮᱸ ᱠᱟᱱᱟ᱾ ᱢᱮᱱᱠᱷᱟᱱ ᱪᱮᱫ ᱪᱤᱠᱟᱹᱭᱮᱱᱟ, ᱞᱟᱦᱟ ᱥᱮᱫ ᱮ ᱞᱟᱹᱭ ᱤᱫᱤᱭᱟᱫ ᱠᱚᱣᱟ ᱩᱱᱠᱩ, ᱟᱞᱮᱨᱮᱱ ᱦᱟᱯᱲᱟᱢ ᱠᱚᱫᱚ ᱟᱹᱰᱤ ᱞᱟᱦᱟᱨᱮ ᱢᱟᱨᱟᱝ ᱵᱩᱨᱩ ᱴᱷᱮᱱ ᱢᱩᱥᱠᱤᱞ ᱨᱮᱠᱚ ᱯᱟᱲᱟᱣ ᱮᱱᱨᱮ ᱴᱷᱟᱹᱠᱩᱨ ᱡᱤᱣ ᱫᱚᱠᱚ ᱫᱮᱭᱟ ᱜᱤᱰᱤ ᱠᱟᱫᱮᱭᱟ᱾ ᱟᱵᱚ ᱤᱥᱨᱟᱭᱮᱞ ᱠᱚᱣᱟᱜ ᱦᱤᱥᱴᱨᱤ ᱨᱮ ᱣᱤᱞᱰᱟᱨᱱᱮᱥ ᱡᱟᱨᱱᱤ ᱵᱟᱵᱚᱫ ᱛᱮᱵᱚᱱ ᱯᱟᱲᱦᱟᱣᱮᱫ ᱠᱟᱱᱟ, ᱥᱮ 40 ᱵᱚᱪᱷᱚᱨ ᱪᱮᱫ ᱞᱮᱠᱟ ᱤᱥᱨᱟᱭᱮᱞ ᱠᱚᱫᱚ ᱢᱤᱥᱚᱨ ᱫᱤᱥᱚᱢ ᱠᱷᱚᱱ ᱩᱱᱠᱩ ᱫᱚ ᱠᱟᱱᱟᱱ ᱫᱤᱥᱚᱢ ᱠᱚ ᱦᱮᱡ ᱮᱱᱟ, ᱚᱱᱟ ᱨᱮᱭᱟᱜ ᱰᱤᱴᱮᱞ ᱛᱮ ᱟᱵᱚ ᱫᱚ ᱵᱟᱭᱵᱮᱞ ᱵᱚᱱ ᱯᱟᱲᱦᱟᱣᱮᱫ ᱠᱟᱱᱟ᱾ ᱚᱱᱠᱟ ᱞᱮᱠᱟᱜᱮ ᱦᱚᱲ ᱦᱚᱯᱚᱱᱟᱜ ᱦᱚᱸ ᱢᱤᱫᱴᱮᱱ ᱣᱤᱞᱰᱟᱨᱱᱮᱥ ᱡᱟᱨᱱᱤ ᱢᱮᱱᱟᱜᱼᱟ᱾ ᱟᱨ ᱛᱤᱱᱨᱮ ᱩᱱᱠᱩ ᱫᱚ ᱱᱤᱛ ᱚᱠᱟ ᱨᱮᱵᱚᱱ ᱵᱮᱨᱮᱞ ᱟᱠᱟᱱ, ᱚᱱᱟ ᱠᱚ ᱡᱟᱭᱜᱟ ᱥᱮᱫ ᱠᱚ ᱦᱤᱡᱩᱜ ᱠᱟᱱ ᱛᱟᱦᱮᱸ ᱠᱟᱱᱟ, ᱢᱤᱫᱴᱮᱱ ᱟᱹᱰᱤ ᱢᱟᱨᱟᱝ ᱵᱩᱨᱩ ᱫᱚ ᱩᱱᱠᱩᱣᱟᱜ, ᱥᱮ ᱢᱟᱨᱟᱝ ᱵᱩᱨᱩ ᱨᱮ ᱩᱱᱠᱩ ᱫᱚ ᱢᱩᱥᱠᱤᱞ ᱨᱮᱠᱚ ᱯᱟᱲᱟᱣ ᱮᱱᱟ᱾ ᱞᱟᱦᱟ ᱥᱮᱫ ᱪᱟᱞᱟᱜ ᱦᱚᱨ ᱩᱱᱠᱩ ᱫᱚ ᱵᱟᱠᱚ ᱧᱟᱢ ᱞᱮᱫᱟ᱾ ᱟᱫᱚ ᱩᱱ ᱡᱚᱠᱷᱮᱱ ᱜᱮ ᱱᱚᱣᱟ ᱮ ᱢᱮᱱ ᱮᱫᱟ ᱡᱮ ᱩᱱ ᱡᱚᱠᱷᱮᱱ ᱜᱮ ᱢᱟᱨᱟᱝ ᱵᱩᱨᱩ ᱴᱷᱮᱱ ᱢᱩᱥᱠᱤᱞ ᱨᱮᱠᱚ ᱯᱟᱲᱟᱣᱮᱱ ᱨᱮ ᱴᱷᱟᱹᱠᱩᱨ ᱡᱤᱣ ᱫᱚᱠᱚ ᱫᱮᱭᱟ ᱜᱤᱰᱤ ᱠᱟᱫᱮᱭᱟ᱾ ᱟᱨ ᱮ ᱢᱮᱱ ᱮᱫᱟ, ᱮᱴᱟᱜ ᱤᱥᱚᱨ ᱠᱚ ᱧᱟᱢᱟᱱ ᱵᱟᱫ ᱵᱟᱹᱭ ᱵᱟᱹᱭ ᱛᱮ ᱴᱷᱟᱹᱠᱩᱨ ᱡᱤᱣ ᱫᱚᱠᱚ ᱦᱤᱲᱤᱧ ᱤᱫᱤ ᱠᱮᱫᱮᱭᱟ᱾ ᱮᱠᱮᱱ ᱩᱱᱤᱭᱟᱜ ᱧᱩᱛᱩᱢ ᱢᱚᱛᱚ ᱥᱟᱨᱮᱡ ᱮᱱᱟ, ᱩᱱᱤ ᱨᱮ ᱯᱟᱹᱛᱭᱟᱹᱣ ᱫᱚ ᱪᱟᱵᱟᱭᱮᱱ ᱛᱟᱠᱚᱣᱟ᱾ ᱛᱤᱱᱨᱮ ᱴᱷᱟᱹᱠᱩᱨ ᱡᱤᱣ ᱠᱚ ᱫᱮᱭᱟᱣ ᱟᱫᱮᱭᱟ, ᱮᱴᱟᱜ ᱤᱥᱚᱨ ᱠᱚ ᱧᱟᱢ ᱠᱮᱫ ᱠᱚᱣᱟ, ᱵᱟᱹᱭ ᱵᱟᱹᱭ ᱛᱮ ᱩᱱᱤ ᱥᱤᱨᱡᱚᱱ ᱵᱟᱵᱟ, ᱩᱱᱤ ᱚᱠᱚᱭ ᱡᱚᱛᱚᱣᱟᱜ ᱮ ᱧᱮᱞᱮᱫ ᱠᱟᱱ, ᱚᱠᱚᱭ ᱡᱚᱛᱚᱣᱟᱜ ᱫᱷᱟᱹᱨᱛᱤ ᱨᱮᱭᱟᱜ ᱥᱮ ᱱᱚᱣᱟ ᱥᱤᱨᱡᱚᱱ ᱨᱮᱭᱟᱜ ᱡᱚᱛᱚᱣᱟᱜ ᱟᱹᱰᱤ ᱢᱚᱡᱽ ᱮ ᱥᱟᱡᱟᱣ ᱟᱠᱟᱫ, ᱟᱨ ᱡᱚᱛᱚ ᱡᱤᱣᱤᱭᱟᱱ ᱠᱚ ᱩᱱᱤ ᱜᱮ ᱟᱹᱥᱩᱞᱮᱫ ᱵᱚᱱ ᱠᱟᱱ, ᱩᱱᱤ ᱫᱚᱠᱚ ᱦᱤᱲᱤᱧ ᱠᱮᱫᱮᱭᱟ ᱵᱟᱹᱭ ᱵᱟᱹᱭ ᱛᱮ᱾ ᱮᱠᱮᱱ ᱩᱱᱤᱭᱟᱜ ᱫᱤᱥᱟᱹ ᱢᱚᱛᱚ ᱩᱱᱠᱩᱣᱟᱜ ᱦᱩᱫᱤᱥ ᱨᱮ ᱛᱟᱦᱮᱸᱭᱮᱱᱟ᱾ ᱟᱫᱚ ᱩᱱᱤ ᱠᱚᱞᱭᱟᱱ ᱦᱟᱲᱟᱢᱮ ᱢᱮᱱ ᱮᱫᱟ, ᱡᱩᱫᱤ ᱦᱟᱯᱲᱟᱢ ᱠᱚᱫᱚ ᱵᱟᱠᱚ ᱵᱷᱩᱞ ᱞᱮᱠᱷᱟᱱ, ᱱᱤᱛ ᱦᱚᱸ ᱴᱷᱟᱹᱠᱩᱨ ᱡᱤᱣ ᱞᱮ ᱵᱟᱰᱟᱭ ᱠᱮᱭᱟ ᱟᱨ ᱩᱱᱤ ᱥᱟᱶᱛᱮ ᱟᱞᱮᱭᱟᱜ ᱡᱚᱱᱚᱲᱟᱣ ᱵᱟᱝ ᱛᱚᱯᱟᱜ ᱠᱚᱜᱼᱟ᱾ ᱟᱹᱰᱤ ᱵᱷᱟᱵᱽᱱᱟ ᱥᱟᱞᱟᱜ ᱩᱱᱤ ᱫᱚᱭ ᱨᱚᱲ ᱮᱫᱟ᱾ ᱯᱟᱥᱮᱡ ᱱᱚᱣᱟ ᱠᱚ ᱠᱟᱨᱚᱱ ᱛᱮᱜᱮ ᱩᱱᱤ ᱫᱚ ᱵᱟᱭ ᱦᱮᱛᱟᱣ ᱟᱞᱮ ᱠᱟᱱᱟ ᱱᱤᱛᱚᱜ ᱫᱚ᱾ ᱯᱟᱥᱮᱡ ᱚᱱᱟ ᱠᱚ ᱠᱟᱨᱚᱱ ᱛᱮᱜᱮ, ᱩᱱᱤ ᱞᱮ ᱦᱤᱲᱤᱧ ᱠᱮᱫᱮ ᱠᱟᱨᱚᱱ ᱛᱮ ᱩᱱᱤ ᱫᱚ ᱵᱟᱭ ᱵᱟᱹᱥᱩ ᱛᱟᱞᱮ ᱠᱟᱱᱟ᱾ ᱱᱚᱰᱮ ᱢᱤᱫᱴᱮᱱ ᱟᱹᱰᱤ ᱛᱮ ᱟᱹᱰᱤ ᱢᱤᱫᱴᱮᱱ ᱢᱩᱥᱠᱤᱞᱟᱜ ᱨᱮ ᱟᱵᱚ ᱦᱚᱲ ᱵᱚᱱ ᱧᱮᱞᱮᱫ ᱠᱚᱣᱟ᱾ ᱠᱚᱞᱭᱟᱱ ᱦᱟᱲᱟᱢᱮ ᱢᱮᱱ ᱠᱮᱫᱟ ᱡᱮ ᱩᱱᱤ ᱥᱟᱹᱨᱤ ᱤᱥᱚᱨ ᱵᱟᱵᱟ, ᱚᱠᱚᱭ ᱥᱤᱨᱡᱚᱱ ᱵᱟᱵᱟ ᱮ ᱛᱟᱦᱮᱸ ᱠᱟᱱ, ᱡᱚᱛᱚ ᱧᱮᱧᱮᱞᱤᱡ ᱵᱟᱰᱟᱭᱤᱡ ᱮ ᱛᱟᱦᱮᱸ ᱠᱟᱱ, ᱡᱚᱛᱚ ᱫᱷᱟᱹᱨᱛᱤ ᱨᱮ ᱥᱟᱡᱟᱣ ᱟᱠᱟᱫ ᱤᱡ ᱮ ᱛᱟᱦᱮᱸ ᱠᱟᱱ, ᱡᱚᱛᱚ ᱩᱱᱤ ᱦᱚᱲ ᱠᱚ ᱡᱚᱢᱟᱜ ᱮᱢᱚᱜ ᱤᱡ ᱮ ᱛᱟᱦᱮᱸ ᱠᱟᱱ, ᱩᱱᱤ ᱤᱥᱚᱨ ᱵᱟ ᱛᱤᱨᱞᱮ ᱫᱮᱭᱟ ᱠᱮᱫᱮᱭᱟ, ᱮᱴᱟᱜ ᱤᱥᱚᱨ ᱠᱚ ᱟᱞᱮ ᱫᱚᱞᱮ ᱯᱟᱸᱡᱟ ᱠᱮᱫ ᱠᱚᱣᱟ, ᱩᱱ ᱠᱷᱚᱱ ᱜᱮ ᱟᱞᱮᱭᱟᱜ ᱡᱤᱭᱚᱱ ᱫᱚ ᱢᱤᱫᱴᱮᱱ ᱢᱩᱥᱠᱤᱞ ᱟᱨᱮ ᱞᱮ ᱧᱮᱞᱮᱫ ᱠᱟᱱᱟ᱾ ᱮᱱᱛᱮᱫ ᱩᱱᱤ ᱤᱥᱚᱨ ᱵᱟᱵᱟ ᱫᱚᱭ ᱦᱤᱲᱤᱧ ᱠᱮᱫ ᱞᱮᱭᱟ᱾ ᱮᱱᱛᱮᱫ ᱩᱱᱤ ᱤᱥᱚᱨ ᱵᱟᱵᱟ ᱫᱚ ᱟᱞᱮ ᱵᱟᱭ ᱵᱟᱹᱥᱩ ᱛᱟᱞᱮ ᱠᱟᱱᱟ᱾ ᱮᱱᱛᱮᱫ ᱩᱱᱤ ᱤᱥᱚᱨ ᱵᱟᱵᱟ ᱫᱚ ᱟᱞᱮ ᱫᱚ ᱵᱟᱭ ᱢᱚᱱᱮ ᱟᱞᱮ ᱠᱟᱱᱟ ᱥᱮ ᱵᱟᱭ ᱦᱤᱛᱟᱣ ᱟᱞᱮ ᱠᱟᱱᱟ᱾ ᱟᱨ ᱦᱚᱲᱟᱜ ᱤᱛᱤᱦᱟᱥ ᱨᱮ ᱱᱚᱣᱟ ᱫᱚ ᱢᱤᱫᱴᱮᱱ ᱟᱹᱰᱤ ᱵᱷᱟᱵᱽᱱᱟ ᱨᱮᱭᱟᱜ ᱠᱟᱛᱷᱟ ᱠᱟᱱ ᱜᱮᱭᱟ᱾ ᱤᱧ ᱛᱟᱠ ᱛᱟᱠ ᱨᱮ ᱟᱭᱢᱟ ᱫᱷᱟᱣ ᱤᱧ ᱨᱚᱲ ᱠᱟᱫᱟ ᱟᱵᱚ ᱠᱚ ᱛᱟᱞᱟᱨᱮ, ᱡᱮ ᱟᱵᱚ ᱦᱚᱲ ᱠᱚᱫᱚ ᱪᱮᱫᱟᱜ ᱡᱚᱛᱚ ᱡᱟᱭᱜᱟ ᱨᱮᱜᱮ ᱟᱵᱚ ᱫᱚ ᱢᱤᱫ ᱨᱚᱠᱚᱢ ᱯᱚᱨᱤᱥᱛᱷᱤᱛᱤ ᱨᱮ ᱢᱮᱱᱟᱜ ᱵᱚᱱᱟ᱾ ᱱᱮᱯᱟᱞ ᱨᱮᱦᱚᱸ ᱚᱱᱟ ᱜᱮᱵᱚᱱ ᱧᱮᱞ ᱮᱫᱟ ᱟᱵᱚ ᱦᱚᱲ ᱦᱚᱯᱚᱱ ᱛᱟᱞᱟᱨᱮ, ᱵᱟᱝᱞᱟᱫᱮᱥ ᱨᱮᱦᱚᱸ, ᱵᱷᱟᱨᱚᱛ ᱨᱮᱦᱚᱸ, ᱚᱠᱟ ᱨᱮᱜᱮ ᱦᱚᱲ ᱦᱚᱯᱚᱱᱟᱜ ᱫᱚ ᱟᱹᱰᱤ ᱢᱚᱡᱽ ᱫᱚᱥᱟ ᱫᱚ ᱵᱟᱹᱱᱩᱜᱼᱟ᱾ ᱢᱤᱫᱴᱮᱱ, ᱪᱮᱫ ᱢᱮᱛᱟᱜ ᱠᱟᱱᱟ, ᱥᱚᱢᱟᱡᱽ ᱞᱮᱠᱟᱛᱮ, ᱦᱮᱸ, ᱢᱤᱫ ᱵᱟᱨ ᱦᱚᱲ ᱡᱟᱹᱨᱩᱲ ᱞᱟᱹᱴᱩ ᱞᱟᱹᱴᱩ ᱦᱩᱫᱟᱹ ᱨᱮ ᱢᱮᱱᱟᱜ ᱠᱚᱣᱟ, ᱢᱚᱡᱽ ᱡᱤᱭᱚᱱ ᱠᱚ ᱠᱷᱮᱢᱟᱣᱮᱫ ᱠᱟᱱᱟ, ᱚᱞᱚᱜ ᱯᱟᱲᱦᱟᱜ ᱥᱮᱫ ᱞᱮᱠᱟ ᱠᱚ ᱞᱟᱦᱟᱣ ᱠᱟᱱᱟ, ᱢᱮᱱᱠᱷᱟᱱ ᱩᱱᱠᱩ ᱫᱚ ᱟᱠᱚᱣᱟᱜ ᱜᱷᱟᱨᱚᱸᱡᱽ ᱵᱷᱳᱨ ᱦᱩᱭ ᱫᱟᱲᱮᱭᱟᱜᱼᱟ, ᱯᱟᱥᱮᱡ ᱟᱠᱚᱣᱟᱜ ᱢᱤᱫᱴᱮᱱ ᱥᱟᱨᱠᱮᱞ ᱢᱮᱱᱟᱜ ᱛᱟᱠᱚᱣᱟ, ᱚᱱᱟ ᱵᱷᱳᱨ ᱩᱱᱠᱩ ᱢᱚᱡᱽ ᱢᱮᱱᱟᱜ ᱠᱚᱣᱟ᱾ ᱢᱮᱱᱠᱷᱟᱱ ᱟᱵᱚᱣᱟᱜ ᱯᱩᱨᱟᱹ ᱥᱟᱱᱛᱟᱞ ᱥᱚᱢᱟᱡᱽ ᱨᱮ ᱢᱤᱫᱴᱮᱱ ᱢᱟᱨᱟᱝ ᱵᱷᱳᱨ ᱫᱚ ᱵᱟᱝ ᱧᱮᱞᱚᱜᱚᱜ ᱠᱟᱱᱟ᱾ ᱟᱨ ᱟᱵᱚᱣᱟᱜ ᱥᱚᱢᱟᱡᱽ ᱮᱡ ᱮ ᱦᱳᱞ ᱵᱚᱱ ᱧᱮᱞ ᱞᱮᱠᱷᱟᱱ, ᱟᱵᱚ ᱫᱚ ᱟᱭᱢᱟ ᱨᱚᱠᱚᱢ ᱢᱩᱥᱠᱤᱞᱟᱜ ᱨᱮ ᱵᱚᱱ ᱧᱟᱢᱚᱜᱚᱜ ᱠᱟᱱᱟ, ᱟᱭᱢᱟ ᱨᱚᱠᱚᱢ ᱚᱠᱩᱞᱟᱱᱟᱜ ᱨᱮ, ᱨᱮᱸᱜᱮᱡ ᱛᱮᱛᱟᱝ ᱨᱮ, ᱵᱮ ᱚᱞ ᱯᱟᱲᱦᱟᱣ ᱨᱮ ᱟᱵᱚ ᱫᱚᱵᱚᱱ ᱧᱟᱢᱚᱜᱚᱜ ᱠᱟᱱᱟ᱾ ᱟᱵᱚ ᱫᱚ ᱚᱠᱟ ᱵᱟᱝ ᱚᱠᱟ ᱞᱮᱠᱟᱛᱮ ᱟᱵᱚ ᱫᱚᱵᱚᱱ ᱥᱟᱥᱮᱛ ᱦᱚᱪᱚᱜ ᱠᱟᱱᱟ, ᱥᱟᱢᱴᱟᱣ ᱦᱚᱪᱚᱜ ᱠᱟᱱᱟ, ᱮᱲᱮ ᱦᱚᱪᱚᱜ ᱠᱟᱱᱟ, ᱯᱚᱥᱲᱟᱣ ᱦᱚᱪᱚᱜ ᱠᱟᱱᱟ, ᱱᱚᱣᱟ ᱠᱚ ᱡᱤᱱᱤᱥ ᱫᱚ ᱟᱵᱚᱨᱮ ᱢᱮᱱᱟᱜᱼᱟ᱾ ᱟᱨ ᱟᱵᱚ ᱫᱚ ᱢᱤᱫ ᱡᱟᱭᱜᱟ ᱠᱷᱚᱱ ᱮᱴᱟᱜ ᱡᱟᱭᱜᱟ ᱵᱚᱱ ᱧᱤᱨ ᱵᱟᱲᱟᱭ ᱠᱟᱱᱟ᱾ ᱱᱚᱝᱠᱟᱱᱟᱜ ᱯᱚᱨᱤᱥᱛᱷᱤᱛᱤ ᱦᱚᱸ ᱱᱤᱛ ᱫᱷᱟᱹᱵᱤᱡ ᱵᱟᱝ ᱪᱟᱵᱟᱣ ᱟᱠᱟᱱ ᱛᱟᱵᱚᱱᱟ᱾ ᱛᱟᱠ ᱛᱟᱠ ᱨᱮ ᱤᱧ ᱱᱚᱣᱟ ᱤᱧ ᱦᱩᱫᱤᱥᱟ, ᱪᱮᱫ ᱱᱚᱣᱟ ᱯᱚᱨᱤᱥᱛᱷᱤᱛᱤ ᱫᱚ ᱱᱚᱣᱟ ᱤᱭᱟᱹᱛᱮ ᱦᱮᱡ ᱟᱠᱟᱣᱟᱫ ᱞᱮᱭᱟ ᱟᱞᱮ ᱦᱚᱲ ᱦᱚᱯᱚᱱ ᱠᱚ? ᱩᱱᱤ ᱠᱚᱞᱭᱟᱱ ᱦᱟᱲᱟᱢᱟᱜ ᱚᱱᱟ ᱠᱟᱛᱷᱟ ᱫᱤᱥᱟᱹᱛᱮ ᱤᱧ ᱱᱚᱣᱟ ᱜᱮ ᱱᱤᱛᱚᱜ ᱤᱧ ᱦᱩᱫᱤᱥᱮᱫ ᱠᱟᱱᱟ, ᱪᱮᱫ ᱱᱚᱣᱟ ᱤᱭᱟᱹᱛᱮ ᱟᱞᱮ ᱦᱚᱲ ᱦᱚᱯᱚᱱ ᱨᱮ ᱱᱚᱝᱠᱟᱱᱟᱜ ᱥᱚᱢᱚᱥᱭᱟ ᱫᱚ ᱦᱮᱡ ᱟᱠᱟᱱᱟ? ᱮᱱᱛᱮᱫ ᱟᱞᱮ ᱫᱚ ᱩᱱᱤ ᱴᱷᱟᱹᱠᱩᱨ ᱡᱤ, ᱥᱤᱨᱡᱚᱱ ᱵᱟᱵᱟ, ᱩᱱᱤ ᱚᱠᱚᱭ ᱟᱞᱮ ᱡᱚᱛᱚᱣᱟᱜ ᱮ ᱠᱩᱞᱟᱹᱣ ᱟᱨ ᱮ ᱟᱱᱴᱟᱣ ᱟᱞᱮ ᱠᱟᱱ, ᱩᱱᱤ ᱫᱮᱭᱟ ᱠᱟᱛᱮ ᱟᱞᱮ ᱫᱚ ᱮᱴᱟᱜ ᱤᱥᱚᱨ ᱠᱚ ᱟᱞᱮ ᱫᱚᱞᱮ ᱚᱛᱚᱝ ᱟᱫᱮᱨ ᱠᱟᱣᱟᱱᱟ᱾ ᱪᱮᱫ ᱞᱮᱠᱟ ᱤᱥᱨᱟᱭᱮᱞ ᱠᱚᱫᱚ ᱡᱤᱣᱮᱫ ᱤᱥᱥᱚᱨ ᱡᱮᱦᱳᱣᱟ ᱵᱟᱹᱜᱤ ᱠᱟᱛᱮ ᱩᱱᱠᱩ ᱫᱚ ᱵᱟᱞ ᱠᱚ ᱚᱛᱚᱝ ᱟᱫᱮᱨ ᱠᱟᱣᱟᱱ ᱛᱟᱦᱮᱸ ᱠᱟᱱ᱾ ᱱᱚᱣᱟ ᱛᱟᱠ ᱛᱟᱠ ᱨᱮ ᱤᱧ ᱦᱩᱫᱤᱥᱟ, ᱟᱯᱮ ᱦᱚᱸ ᱦᱩᱫᱤᱥ ᱛᱟᱵᱚᱱ ᱯᱮ᱾ ᱟᱨ ᱤᱛᱤᱦᱟᱥ ᱟᱵᱚ ᱦᱚᱲ ᱦᱚᱯᱚᱱᱟᱜ ᱵᱚᱱ ᱧᱮᱞᱟ ᱡᱮ ᱪᱮᱫ ᱛᱤᱱ ᱠᱷᱚᱱ ᱟᱵᱚᱣᱟᱜ ᱥᱛᱷᱤᱛᱤ ᱵᱟᱹᱲᱤᱡ ᱠᱟᱱᱟ᱾ ᱤᱧ ᱟᱹᱰᱤ ᱟᱭᱢᱟ ᱦᱚᱲ ᱤᱧ ᱠᱩᱞᱤ ᱠᱚᱣᱟ, ᱟᱞᱮ ᱨᱮᱱ ᱜᱟᱛᱮ ᱠᱚ ᱤᱧ ᱠᱩᱞᱤ ᱠᱚᱣᱟ ᱡᱮ ᱟᱵᱚᱣᱟᱜ ᱤᱛᱤᱦᱟᱥ ᱚᱠᱟᱴᱟᱜ ᱮ ᱞᱟᱹᱭᱮᱫ ᱠᱟᱱ, ᱟᱵᱚᱣᱟᱜ ᱤᱛᱤᱦᱟᱥ ᱨᱮᱭᱟᱜ ᱮᱛᱚᱦᱚᱵ ᱫᱤᱱ ᱫᱚ ᱟᱹᱰᱤ ᱢᱚᱡᱽ ᱫᱤᱱ ᱛᱟᱦᱮᱸ ᱠᱟᱱᱟ᱾ ᱟᱹᱰᱤ ᱟᱵᱚ ᱦᱚᱲ ᱦᱚᱯᱚᱱ ᱠᱚᱫᱚ ᱟᱹᱰᱤ ᱥᱚᱢᱯᱚᱱ ᱠᱚ ᱛᱟᱦᱮᱸ ᱠᱟᱱᱟ᱾ ᱩᱱᱠᱩ ᱫᱚ ᱟᱹᱰᱤ ᱨᱟᱹᱥᱠᱟᱹ ᱨᱮᱠᱚ ᱛᱟᱦᱮᱸ ᱠᱟᱱᱟ᱾ ᱩᱱᱠᱩᱣᱟᱜ ᱜᱟᱲ ᱛᱟᱦᱮᱸ ᱠᱟᱱ ᱛᱟᱠᱚᱣᱟ, ᱩᱱᱠᱩᱣᱟᱜ ᱟᱠᱚᱣᱟᱜ ᱥᱟᱥᱚᱱ ᱛᱟᱦᱮᱸ ᱠᱟᱱ ᱛᱟᱠᱚᱣᱟ, ᱩᱱᱠᱩ ᱫᱚ ᱡᱚᱛᱚ ᱞᱮᱠᱟᱛᱮ ᱯᱮᱨᱮᱡ ᱯᱩᱨᱩᱱ ᱠᱚ ᱛᱟᱦᱮᱸ ᱠᱟᱱᱟ᱾ ᱢᱮᱱᱠᱷᱟᱱ ᱛᱤᱥ ᱠᱷᱚᱱ ᱟᱵᱚᱣᱟᱜ ᱱᱚᱣᱟ ᱫᱚᱥᱟ ᱫᱚ ᱵᱟᱹᱲᱤᱡ ᱟᱠᱟᱱ ᱛᱟᱵᱚᱱᱟ? ᱪᱮᱫ ᱩᱱᱤ ᱴᱷᱟᱹᱠᱩᱨ ᱡᱤᱣ ᱫᱮᱭᱟ ᱠᱟᱛᱮ ᱛᱷᱚ ᱵᱟᱝ? ᱮᱱᱛᱮ ᱠᱚᱞᱭᱟᱱ ᱦᱟᱲᱟᱢ ᱱᱚᱣᱟ ᱜᱮ ᱢᱮᱱ ᱮᱫᱟ ᱡᱮ ᱯᱟᱥᱮ ᱩᱱᱤ ᱴᱷᱟᱹᱠᱩᱨ ᱡᱤᱣ ᱞᱮ ᱫᱮᱭᱟ ᱠᱮᱫᱮ ᱠᱟᱨᱚᱱ ᱛᱮᱜᱮ ᱩᱱᱤ ᱫᱚ ᱟᱞᱮ ᱵᱟᱭ ᱦᱟᱛᱟᱣ ᱟᱞᱮ ᱠᱟᱱᱟ᱾ ᱩᱱᱤ ᱫᱚ ᱯᱟᱥᱮ ᱟᱞᱮ ᱦᱤᱲᱤᱧ ᱠᱮᱫ ᱞᱮᱭᱟ᱾ ᱩᱱᱤ ᱫᱚ ᱯᱟᱥᱮ ᱟᱞᱮ ᱵᱟᱭ ᱵᱟᱹᱥᱩᱫ ᱟᱞᱮ ᱠᱟᱱᱟ᱾ ᱛᱷᱚᱲᱟ ᱜᱟᱱ ᱦᱩᱫᱤᱥ ᱛᱟᱵᱚᱱ ᱯᱮ᱾ ᱟᱨ ᱤᱧ ᱫᱚ ᱱᱚᱣᱟ ᱜᱤᱧ ᱢᱮᱛᱟ ᱵᱚᱱᱟ ᱱᱤᱭᱟᱹ ᱚᱠᱛᱮ ᱨᱮ, ᱱᱚᱣᱟ ᱠᱚ ᱟᱵᱚ ᱛᱮᱵᱚᱱ ᱨᱤᱥᱟᱨᱪ ᱢᱟ, ᱛᱤᱱᱟᱹᱜ ᱚᱞᱚᱜ ᱯᱟᱲᱦᱟᱜ ᱦᱚᱲ ᱢᱮᱱᱟᱜ ᱵᱚᱱᱟ, ᱨᱤᱥᱟᱨᱪ ᱢᱟᱵᱚᱱ ᱡᱮ ᱚᱠᱟᱴᱟᱜ ᱚᱱᱟ ᱯᱚᱭᱮᱱᱴ ᱛᱟᱦᱮᱸ ᱠᱟᱱᱟ, ᱚᱠᱟ ᱠᱷᱚᱱ ᱟᱵᱚ ᱫᱚᱵᱚᱱ ᱵᱷᱤᱸᱜᱲᱟᱹᱣ ᱟᱠᱟᱱᱟ, ᱚᱠᱟ ᱠᱷᱚᱱ ᱟᱵᱚᱣᱟᱜ ᱫᱚᱥᱟ ᱫᱚ ᱵᱟᱹᱲᱤᱡ ᱠᱟᱱ ᱛᱟᱵᱚᱱᱟ ᱟᱨ ᱱᱤᱛ ᱫᱷᱟᱹᱵᱤᱡ ᱚᱱᱟ ᱵᱟᱹᱲᱤᱡ ᱫᱚᱥᱟ ᱫᱚ ᱵᱟᱝ ᱡᱩᱛ ᱨᱩᱣᱟᱹᱲ ᱠᱟᱱ ᱛᱟᱵᱚᱱᱟ᱾ ᱳᱭᱛᱤᱦᱟᱥᱤᱠ ᱚᱱᱟ ᱵᱷᱩᱞ ᱟᱵᱚ ᱵᱚᱱ ᱧᱟᱢ ᱩᱰᱩᱠ ᱢᱟ᱾ ᱟᱫᱚ ᱚᱱᱟ ᱦᱚᱲ ᱠᱚᱣᱟᱜ ᱤᱛᱤᱦᱟᱥ ᱨᱮ ᱟᱨᱵᱚᱱ ᱞᱟᱦᱟ ᱤᱫᱤᱭᱟ᱾ ᱱᱚᱝᱠᱟᱱ ᱫᱚᱥᱟ ᱨᱮ ᱦᱚᱲ ᱦᱚᱯᱚᱱ ᱠᱚ ᱛᱤᱨᱮ ᱱᱚᱝᱠᱟᱱ ᱫᱚᱥᱟ ᱠᱚ ᱛᱟᱦᱮᱸ ᱠᱟᱱᱟ, ᱛᱤᱨᱮᱠᱚ ᱟᱴᱠᱟᱨᱮᱫ ᱠᱟᱱ ᱛᱟᱦᱮᱸ ᱠᱟᱱᱟ ᱡᱮ ᱟᱞᱮ ᱫᱚ ᱩᱱᱤ ᱴᱷᱟᱹᱠᱩᱨ ᱡᱤᱣ ᱮ ᱦᱤᱲᱤᱧ ᱟᱠᱟᱫ ᱞᱮᱭᱟ, ᱵᱟᱭ ᱵᱟᱹᱥᱩᱫ ᱟᱞᱮ ᱠᱟᱱᱟ᱾ ᱩᱱ ᱚᱠᱛᱮ ᱨᱮ ᱱᱚᱨᱣᱮᱡᱤᱭᱟᱱ ᱢᱤᱥᱚᱱᱟᱨᱤ, ᱟᱨ ᱤᱧ ᱞᱟᱹᱭ ᱠᱮᱫᱟ, ᱰᱮᱱᱢᱟᱨᱠ ᱠᱷᱚᱱ ᱢᱤᱥᱚᱱᱟᱨᱤ, ᱤᱝᱞᱮᱱᱰ ᱠᱷᱚᱱ ᱢᱤᱥᱚᱱᱟᱨᱤ, ᱩᱱᱠᱩ ᱫᱚ ᱟᱵᱚᱣᱟᱜ ᱵᱷᱟᱨᱚᱛ ᱫᱤᱥᱚᱢ ᱦᱚᱲ ᱠᱚ ᱛᱟᱞᱟᱨᱮ ᱠᱟᱹᱢᱤ ᱠᱚ ᱮᱦᱚᱵ ᱠᱮᱫᱟ᱾ ᱟᱨ ᱟᱵᱚᱣᱟᱜ ᱦᱤᱥᱴᱨᱤ ᱞᱮᱠᱟᱛᱮ 1867 ᱟᱰᱮᱯᱟᱥᱮ ᱩᱱᱠᱩ ᱫᱚᱠᱚ ᱦᱮᱡ ᱮᱱᱟ᱾ ᱟᱨ ᱩᱱᱠᱩ ᱢᱩᱫᱽᱨᱮ ᱢᱤᱫᱴᱮᱱ ᱥᱠᱨᱮᱯᱥᱨᱩᱰ, ᱚᱠᱚᱭ ᱫᱚ ᱱᱚᱨᱣᱮᱡᱤᱭᱟᱱ ᱢᱤᱥᱚᱱᱟᱨᱤ ᱛᱟᱦᱮᱸ ᱠᱟᱱ, ᱩᱱᱤ ᱫᱚ ᱛᱤᱨᱮ ᱩᱱᱤ ᱟᱨ ᱩᱱᱤ ᱨᱮᱱ ᱢᱤᱫᱴᱮᱱ ᱥᱟᱶ ᱠᱟᱹᱢᱤᱭᱟᱹ ᱮ ᱛᱟᱦᱮᱸ ᱠᱟᱱ᱾ ᱩᱱᱠᱤᱱ ᱫᱚ ᱦᱚᱲ ᱠᱚ ᱛᱟᱞᱟᱨᱮ ᱵᱷᱟᱜᱮ ᱥᱚᱢᱵᱟᱫ ᱞᱟᱹᱭ ᱠᱤᱱ ᱮᱦᱚᱵ ᱮᱱᱟ᱾ ᱛᱷᱚᱲᱟ ᱜᱟᱱ ᱱᱚᱰᱮ ᱱᱟᱦᱟᱜ ᱢᱚᱡᱽ ᱛᱮ ᱟᱸᱡᱚᱢ ᱛᱤᱧ ᱯᱮ᱾ ᱛᱤᱨᱮ ᱵᱟᱭᱵᱮᱞ ᱨᱮᱭᱟᱜ ᱠᱟᱛᱷᱟ ᱠᱷᱚᱱ ᱡᱤᱣᱮᱫ ᱤᱥᱥᱚᱨ ᱵᱟᱵᱚᱫ ᱛᱮ ᱥᱠᱨᱮᱯᱥᱩᱰ ᱟᱨ ᱩᱱᱤ ᱨᱮᱱ ᱥᱟᱶ ᱠᱟᱹᱢᱤᱭᱟᱹ ᱢᱤᱥᱚᱱᱟᱨᱤ, ᱩᱱᱠᱤᱱ ᱫᱚ ᱵᱷᱟᱜᱮ ᱥᱚᱢᱵᱟᱫ ᱞᱟᱹᱭ ᱠᱤᱱ ᱮᱦᱚᱵ ᱮᱱᱟ, ᱦᱚᱲ ᱦᱚᱯᱚᱱ ᱫᱚ ᱩᱱᱠᱤᱱᱟᱜ ᱠᱟᱛᱷᱟ ᱥᱮᱫ ᱠᱟᱨᱮᱱᱴ ᱞᱮᱠᱟ ᱠᱚ ᱚᱨ ᱮᱱᱟ᱾ ᱟᱨ ᱩᱱᱠᱤᱱᱟᱜ ᱠᱟᱛᱷᱟ ᱛᱤᱨᱮ ᱠᱚᱞᱭᱟᱱ ᱦᱟᱲᱟᱢᱮ ᱟᱸᱡᱚᱢ ᱠᱮᱫᱟ, ᱩᱱᱤᱭᱟᱜ ᱢᱚᱪᱟ ᱠᱷᱚᱱ ᱪᱮᱫ ᱩᱰᱩᱠ ᱮᱱᱟ? ᱩᱱᱤᱭᱟᱜ ᱢᱚᱪᱟ ᱠᱷᱚᱱ ᱫᱚ ᱱᱚᱣᱟ ᱜᱮ ᱩᱰᱩᱠ ᱮᱱᱟ, ᱩᱱᱤ ᱫᱚ ᱪᱮᱫ ᱮ ᱢᱮᱱ ᱠᱮᱫᱟ? ᱴᱷᱟᱹᱠᱩᱨ ᱡᱤᱣ ᱫᱚ ᱱᱤᱛ ᱦᱚᱸ ᱵᱟᱭ ᱦᱤᱲᱤᱧ ᱟᱠᱟᱫ ᱞᱮᱭᱟ᱾ ᱴᱷᱟᱹᱠᱩᱨ ᱡᱤᱣ ᱫᱚ ᱮ ᱫᱤᱥᱟᱹ ᱨᱩᱣᱟᱹᱲ ᱟᱠᱟᱫ ᱞᱮᱭᱟ᱾ ᱮᱱᱛᱮᱫ ᱩᱱᱠᱩ ᱫᱚ ᱵᱟᱠᱚ ᱵᱟᱲᱟᱭ ᱠᱟᱱ ᱛᱟᱦᱮᱸ ᱠᱟᱱᱟ ᱡᱮ ᱚᱠᱚᱭ ᱤᱥᱥᱚᱨ ᱟᱵᱚᱨᱮᱱ ᱦᱟᱯᱲᱟᱢ ᱠᱚ ᱟᱫ ᱟᱠᱟᱫᱮ, ᱥᱟᱹᱨᱤ ᱤᱥᱥᱚᱨ, ᱡᱤᱣᱤᱫ ᱤᱥᱥᱚᱨ, ᱥᱤᱨᱡᱚᱱ ᱵᱟᱵᱟ, ᱩᱱᱤ ᱪᱤᱠᱟᱛᱮ ᱟᱨᱦᱚᱸ ᱩᱱᱤ ᱥᱟᱶᱛᱮᱵᱚᱱ ᱡᱚᱲᱟᱣ ᱨᱩᱣᱟᱹᱲ ᱠᱚᱜᱼᱟ? ᱵᱟᱠᱚ ᱵᱟᱲᱟᱭ ᱠᱟᱱ ᱛᱟᱦᱮᱸ ᱠᱟᱱᱟ᱾ ᱮᱠᱮᱱ ᱠᱚ ᱵᱟᱲᱟᱭ ᱠᱟᱱ ᱛᱟᱦᱮᱸ ᱠᱟᱱᱟ, ᱩᱱᱤ ᱫᱚᱞᱮ ᱦᱤᱲᱤᱧ ᱟᱠᱟᱫᱮᱭᱟ, ᱩᱱᱤ ᱫᱚᱞᱮ ᱟᱫ ᱟᱠᱟᱫᱮᱭᱟ, ᱩᱱᱤ ᱠᱷᱚᱱ ᱡᱚᱱᱚᱲᱟᱣ ᱫᱚ ᱟᱞᱮ ᱫᱚ ᱪᱟᱵᱟᱣ ᱟᱠᱟᱱ ᱛᱟᱞᱮᱭᱟ᱾ ᱵᱟᱠᱚ ᱵᱟᱲᱟᱭ ᱠᱟᱱ ᱛᱟᱦᱮᱸᱫ ᱪᱮᱫ ᱞᱮᱠᱟ ᱛᱮᱵᱚᱱ ᱡᱚᱲᱟᱣ ᱨᱩᱣᱟᱹᱲ ᱠᱚᱜᱼᱟ᱾ ᱢᱮᱱᱠᱷᱟᱱ ᱥᱠᱨᱮᱯᱥᱨᱩᱰ, ᱩᱱᱤ ᱫᱚ ᱥᱟᱹᱨᱤ ᱤᱥᱥᱚᱨ ᱵᱟᱵᱟ, ᱡᱤᱣᱤᱫ ᱤᱥᱥᱚᱨ ᱵᱟᱵᱟ ᱵᱟᱵᱚᱫ ᱛᱮ ᱮ ᱞᱟᱹᱭᱟᱫ ᱠᱚᱣᱟ ᱦᱚᱲ ᱦᱚᱯᱚᱱ ᱠᱚ, ᱟᱨ ᱩᱱᱠᱩ ᱫᱚᱠᱚ ᱵᱩᱡᱽ ᱧᱟᱢ ᱠᱮᱫᱟ, ᱦᱮᱸ, ᱯᱨᱚᱵᱷᱩ ᱡᱤᱥᱩ ᱢᱟᱹᱥᱤ ᱦᱚᱛᱮ ᱛᱮ ᱟᱞᱮ ᱫᱚ ᱩᱱᱤ ᱡᱤᱣᱤᱫ ᱤᱥᱥᱚᱨ ᱴᱷᱮᱱ ᱞᱮ ᱡᱚᱲᱟᱣ ᱨᱩᱣᱟᱹᱲ ᱠᱚᱜᱼᱟ᱾ ᱪᱮᱫ ᱞᱮᱠᱟ ᱮᱞᱤᱭᱟᱹ ᱦᱚᱸ ᱤᱥᱨᱟᱭᱮᱞ ᱠᱚ ᱟᱹᱰᱤ ᱯᱩᱥᱴᱟᱹᱣ ᱛᱮ ᱢᱮᱛᱟᱜ ᱠᱚ ᱡᱮ ᱛᱤᱱ ᱫᱷᱟᱹᱵᱤᱡ ᱟᱵᱚ ᱫᱚ ᱵᱟᱨᱭᱟ ᱞᱟᱹᱣᱠᱟᱹ ᱨᱮ ᱟᱵᱚ ᱫᱚ ᱡᱟᱸᱜᱟ ᱵᱚᱱ ᱫᱚᱦᱚᱭᱟ, ᱟᱵᱚ ᱵᱚᱱ ᱜᱚᱴᱟ ᱩᱨᱤᱡ ᱢᱟ ᱡᱮ ᱥᱟᱹᱨᱤ ᱤᱥᱥᱚᱨ ᱵᱟᱵᱟ ᱫᱚ ᱚᱠᱚᱭ ᱠᱟᱱᱟ᱾ ᱟᱨ ᱚᱱᱟ ᱪᱤᱠᱟ ᱛᱮᱵᱚᱱ ᱵᱟᱰᱟᱭ ᱠᱮᱭᱟ ᱡᱮ ᱥᱟᱹᱨᱤ ᱤᱥᱥᱚᱨ ᱵᱟᱵᱟ ᱫᱚ ᱚᱠᱚᱭ ᱠᱟᱱᱟ? ᱵᱟᱞ ᱠᱟᱱᱟᱭ ᱥᱮ ᱯᱨᱚᱵᱷᱩ ᱤᱥᱥᱚᱨ ᱡᱮᱦᱳᱣᱟ ᱠᱟᱱᱟᱭ? ᱟᱨ ᱚᱱᱟ ᱫᱚ ᱪᱤᱠᱟ ᱛᱮᱵᱚᱱ ᱵᱟᱰᱟᱭ ᱠᱮᱭᱟ? ᱚᱱᱟ ᱫᱚ ᱱᱚᱣᱟ ᱛᱮᱵᱚᱱ ᱵᱟᱰᱟᱭ ᱠᱮᱭᱟ ᱡᱮ ᱚᱠᱚᱭ ᱤᱥᱥᱚᱨ ᱵᱟᱵᱟ ᱫᱚ ᱟᱵᱚᱣᱟᱜ ᱠᱚᱭ ᱡᱚᱝ ᱮ ᱟᱸᱡᱚᱢᱟ, ᱚᱠᱚᱭ ᱤᱥᱥᱚᱨ ᱵᱟᱵᱟ ᱫᱚ ᱟᱡ ᱥᱮᱡ ᱦᱚᱲᱟᱜ ᱢᱚᱱᱮ ᱠᱚ ᱮ ᱟᱹᱜᱩ ᱨᱩᱣᱟᱹᱲᱟ, ᱩᱱᱤ ᱤᱥᱥᱚᱨ ᱵᱟᱵᱟ ᱠᱟᱱ ᱜᱮᱭᱟᱭ ᱥᱟᱹᱨᱤ ᱤᱥᱥᱚᱨ ᱫᱚ᱾ ᱮᱱᱛᱮᱫ ᱥᱟᱹᱨᱤ ᱤᱥᱥᱚᱨ ᱵᱟᱵᱟ ᱫᱚ ᱱᱚᱣᱟ ᱠᱚ ᱮ ᱠᱟᱹᱢᱤᱭᱟ᱾ ᱤᱧ ᱞᱟᱹᱭ ᱟᱯᱮ ᱠᱟᱱᱟ, ᱥᱠᱨᱮᱯᱥᱨᱩᱰ ᱩᱱ ᱚᱠᱛᱮ ᱨᱮ 1887 ᱟᱰᱮᱯᱟᱥᱮ ᱥᱮ ᱤᱱᱟᱹ ᱵᱟᱫ ᱛᱤᱨᱮ ᱦᱚᱲ ᱦᱚᱯᱚᱱ ᱠᱚ ᱛᱟᱞᱟᱨᱮ ᱵᱟᱜᱮ ᱥᱚᱢᱵᱟᱫ ᱮ ᱞᱟᱹᱭ ᱠᱮᱫᱟ, ᱦᱚᱲ ᱦᱚᱯᱚᱱᱟᱜ ᱢᱚᱱᱮ ᱫᱚ ᱪᱮᱫ ᱞᱮᱠᱟ ᱠᱟᱨᱮᱱᱴ ᱛᱮ ᱮᱨᱚᱜᱼᱟ, ᱚᱱᱠᱟ ᱜᱮ ᱚᱨ ᱮᱱ ᱛᱟᱠᱚᱣᱟ᱾ ᱟᱨ ᱠᱟᱨᱤᱵ ᱠᱟᱨᱤᱵ ᱥᱠᱨᱮᱯᱥᱨᱩᱰ ᱟᱨ ᱩᱱᱤᱭᱟᱜ ᱢᱤᱥᱚᱱ ᱨᱮᱱ ᱛᱤᱱᱟᱹᱜ ᱠᱟᱹᱢᱤᱭᱟᱹ ᱠᱚ ᱛᱟᱦᱮᱸ ᱠᱟᱱᱟ, ᱩᱱᱠᱩ ᱦᱚᱛᱮ ᱛᱮ 85,000, 85,000, 85,000 ᱦᱚᱲ ᱫᱚ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣ ᱮᱱᱟ᱾ ᱯᱨᱚᱵᱷᱩ ᱡᱤᱥᱩ ᱢᱟᱹᱥᱤ ᱠᱚ ᱯᱟᱸᱡᱟ ᱠᱮᱫᱮᱭᱟ᱾ ᱩᱱᱤ ᱡᱤᱣᱮᱫ ᱤᱥᱥᱚᱨ ᱴᱷᱟᱹᱠᱩᱨ ᱡᱤᱣ ᱥᱟᱶ ᱛᱮᱠᱚ ᱡᱚᱲᱟᱣ ᱨᱩᱣᱟᱹᱲ ᱮᱱᱟ᱾ ᱟᱨ ᱚᱱᱟ ᱵᱤᱫᱟᱹᱞ ᱨᱮᱱ ᱦᱚᱲ ᱫᱚ ᱤᱥᱥᱚᱨᱟᱜ ᱢᱟᱨᱟᱝ ᱵᱷᱚᱨ ᱠᱚ ᱧᱟᱢ ᱠᱮᱫᱟ᱾ ᱱᱤᱛᱚᱜ ᱱᱚᱣᱟ ᱵᱤᱫᱟᱹᱞ ᱨᱮ, ᱱᱤᱛᱚᱜ ᱱᱚᱣᱟ ᱥᱚᱢᱚᱭ ᱨᱮ ᱟᱵᱚ ᱫᱚ ᱯᱨᱚᱵᱷᱩ ᱡᱤᱥᱩ ᱢᱟᱹᱥᱤ ᱵᱚᱱ ᱵᱟᱰᱟᱭ ᱠᱟᱫᱮᱭᱟ᱾ ᱟᱵᱚ ᱫᱚ ᱡᱤᱣᱮᱫ ᱤᱥᱥᱚᱨ ᱵᱟᱵᱟ ᱵᱚᱱ ᱵᱟᱰᱟᱭ ᱠᱟᱫᱮᱭᱟ᱾ ᱟᱵᱚᱣᱟᱜ ᱪᱮᱫ ᱡᱤᱢᱢᱮᱫᱟᱨᱤ ᱢᱮᱱᱟᱜ ᱠᱟᱱ ᱛᱟᱵᱚᱱᱟ? ᱟᱵᱚ ᱜᱮ ᱮᱠᱮᱱ ᱵᱷᱚᱨ ᱧᱟᱢ ᱠᱟᱛᱮ ᱟᱵᱚ ᱫᱚ ᱪᱩᱯᱪᱟᱯ ᱵᱚᱱ ᱛᱟᱦᱮᱱ? ᱮᱠᱮᱱ ᱟᱯᱱᱟᱨ ᱟᱨ ᱟᱯᱱᱟᱨ ᱜᱷᱟᱨᱚᱸᱡᱽ ᱨᱮᱱ ᱦᱚᱲ ᱠᱚ ᱤᱥᱥᱚᱨ ᱵᱟᱵᱟᱣᱟᱜ ᱵᱷᱚᱨ ᱟᱵᱚ ᱫᱚ ᱚᱱᱟ ᱵᱚᱱ ᱮᱱᱡᱚᱭ? ᱥᱮ ᱟᱵᱚᱨᱮᱱ ᱚᱠᱚᱭ ᱦᱚᱲ ᱡᱤᱣᱮᱫ ᱤᱥᱥᱚᱨ ᱥᱮᱫ ᱠᱚ, ᱥᱮ ᱡᱤᱣᱮᱫ ᱤᱥᱥᱚᱨ ᱠᱷᱚᱱ ᱠᱚ ᱵᱷᱤᱸᱫᱟᱹᱲ ᱟᱠᱟᱱ, ᱡᱤᱣᱮᱫ ᱤᱥᱥᱚᱨ ᱠᱷᱚᱱ ᱡᱚᱱᱚᱲᱟᱣ ᱛᱚᱯᱟᱜ ᱟᱠᱟᱱ ᱛᱟᱠᱚ, ᱩᱱᱠᱩ ᱥᱠᱨᱮᱯᱥᱩᱰ ᱢᱤᱥᱚᱱᱟᱨᱤ ᱞᱮᱠᱟ ᱟᱨᱦᱚᱸ ᱟᱵᱚ ᱫᱚ ᱩᱱᱤ ᱡᱤᱣᱮᱫ ᱤᱥᱥᱚᱨ ᱵᱟᱵᱟ ᱵᱟᱵᱚᱫ ᱛᱮ ᱟᱵᱚᱨᱮᱱ ᱦᱚᱲ ᱠᱚᱵᱚᱱ ᱞᱟᱹᱭ ᱟᱠᱚ ᱥᱮ ᱪᱮᱫ ᱵᱚᱱ ᱪᱤᱠᱟᱹᱭᱟ? ᱡᱩᱫᱤ ᱟᱯᱚᱥᱛᱚᱞ ᱠᱟᱹᱢᱤ ᱯᱩᱛᱷᱤ ᱵᱚᱱ ᱧᱮᱞ ᱞᱮᱠᱷᱟᱱ, ᱱᱚᱣᱟ ᱵᱚᱱ ᱵᱟᱰᱟᱭᱟ ᱟᱵᱚ ᱟᱹᱰᱤ ᱯᱩᱥᱴᱟᱹᱣ ᱛᱮ ᱡᱮ ᱯᱨᱚᱵᱷᱩ ᱡᱤᱥᱩ ᱢᱟᱹᱥᱤ ᱩᱱᱤ ᱫᱚ ᱢᱚᱱ ᱟᱹᱪᱩᱨᱤᱡ ᱠᱟᱱᱟᱭ᱾ ᱟᱯᱚᱥᱛᱚᱞ ᱠᱟᱹᱢᱤ ᱯᱩᱛᱷᱤ 5 ᱦᱟᱹᱴᱤᱧ 31 ᱠᱟᱹᱞᱤ ᱟᱨ 3 ᱦᱟᱹᱴᱤᱧ 19 ᱠᱟᱹᱞᱤ ᱨᱮ ᱱᱚᱣᱟ ᱵᱚᱱ ᱧᱮᱞ ᱮᱫᱟ᱾ ᱯᱨᱚᱵᱷᱩ ᱡᱤᱥᱩ ᱢᱟᱹᱥᱤ ᱫᱚ ᱢᱚᱱ ᱟᱹᱪᱩᱨᱤᱡ ᱠᱟᱱᱟᱭ᱾ ᱟᱨ ᱟᱯᱚᱥᱛᱚᱞ ᱠᱟᱹᱢᱤ ᱯᱩᱛᱷᱤ 10 ᱦᱟᱹᱴᱤᱧ 43 ᱟᱨ ᱢᱟᱛᱷᱟᱭ ᱯᱟᱹᱭᱞᱟᱹ ᱦᱟᱹᱴᱤᱧ 21 ᱟᱜ ᱠᱟᱹᱞᱤ ᱨᱮ ᱱᱚᱣᱟ ᱵᱚᱱ ᱧᱮᱞ ᱮᱫᱟ᱾ ᱯᱨᱚᱵᱷᱩ ᱡᱤᱥᱩ ᱢᱟᱹᱥᱤ ᱫᱚ ᱮᱠᱮᱱ ᱢᱚᱱ ᱟᱹᱪᱩᱨᱤᱡ ᱫᱚ ᱵᱟᱝ ᱠᱟᱱᱟᱭ, ᱩᱱᱤ ᱫᱚ ᱠᱟᱹᱭ ᱤᱠᱟᱹ ᱮᱢᱚᱜᱤᱡ ᱤᱥᱥᱚᱨ ᱠᱟᱱᱟᱭ᱾ ᱩᱱᱤ ᱤᱥᱥᱚᱨ ᱵᱟ ᱟᱵᱚ ᱵᱚᱱ ᱵᱟᱲᱟᱭ ᱠᱟᱫᱮᱭᱟ᱾ ᱟᱫᱚ ᱫᱮᱞᱟ ᱵᱚᱱ ᱱᱚᱣᱟ ᱵᱚᱱ ᱠᱩᱨᱩᱢᱩᱴᱩᱭ ᱢᱟ, ᱫᱮᱞᱟ ᱵᱚᱱ ᱱᱚᱣᱟ ᱵᱚᱱ ᱠᱚᱭ ᱡᱚᱝᱟᱜ ᱢᱟ, ᱡᱮ, "ᱤᱥᱥᱚᱨ ᱵᱟᱵᱟ, ᱟᱞᱮ ᱞᱮ ᱠᱚᱭᱮᱜ ᱠᱟᱱᱟ, ᱟᱞᱮᱨᱮᱱ ᱦᱚᱲ ᱦᱚᱯᱚᱱ ᱚᱠᱚᱭ ᱟᱢ ᱴᱷᱮᱱ ᱠᱚ ᱥᱟᱺᱜᱤᱧ ᱟᱠᱟᱱ, ᱟᱢ ᱠᱚ ᱫᱮᱭᱟᱣ ᱟᱠᱟᱫ ᱢᱮ, ᱟᱢ ᱠᱚ ᱵᱟᱹᱜᱤ ᱟᱠᱟᱫ ᱢᱮ, ᱩᱱᱠᱩᱣᱟᱜ ᱢᱮᱫ ᱢᱚᱱ ᱠᱚ ᱢᱟᱨᱥᱟᱞ ᱠᱟᱛᱟ ᱠᱚᱢ ᱟᱨ ᱟᱢ ᱴᱷᱮᱱ ᱟᱹᱪᱩᱨ ᱨᱩᱣᱟᱹᱲ ᱠᱚᱢ᱾ ᱩᱱᱠᱩᱣᱟᱜ ᱠᱟᱹᱭ ᱠᱚ ᱤᱠᱟᱹ ᱠᱟᱛᱟ ᱠᱚᱢ᱾ ᱟᱭᱢᱟ ᱨᱚᱠᱚᱢ ᱛᱮ ᱩᱱᱠᱩ ᱫᱚᱠᱚ ᱠᱟᱹᱭ ᱟᱠᱟᱫᱟ᱾ ᱥᱟᱹᱨᱤ ᱤᱥᱥᱚᱨ ᱵᱟ ᱫᱮᱣᱟ ᱥᱮᱣᱟ ᱵᱟᱹᱜᱤ ᱠᱟᱛᱮ ᱩᱱᱠᱩ ᱫᱚ ᱮᱲᱮ ᱯᱷᱟᱹᱥᱤᱭᱟᱹ ᱥᱮᱫ ᱩᱱᱠᱩ ᱫᱚᱠᱚ ᱚᱨ ᱦᱚᱪᱚ ᱟᱠᱟᱱᱟ ᱟᱨ ᱠᱚ ᱡᱷᱟᱹᱞᱤ ᱟᱠᱟᱱᱟ ᱟᱨ ᱩᱱᱠᱩ ᱫᱚ ᱟᱭᱢᱟ ᱨᱚᱠᱚᱢ ᱢᱩᱥᱠᱤᱞᱟᱜ ᱨᱮ ᱢᱮᱱᱟᱜ ᱠᱚᱣᱟ᱾ ᱟᱞᱮ ᱦᱚᱲ ᱡᱟᱹᱛ ᱠᱚ ᱫᱟᱭᱟ ᱟᱞᱮ ᱢᱮ᱾" ᱱᱚᱣᱟ ᱵᱚᱱ ᱠᱚᱭᱮᱫ ᱢᱟ᱾ 4 MS ᱠᱚᱭᱡᱚᱝ ᱨᱮᱵᱚᱱ ᱠᱚᱭᱮᱫ ᱠᱟᱱ ᱜᱮᱭᱟ᱾ ᱟᱨ ᱡᱟᱣᱜᱮ ᱡᱟᱦᱟᱸ ᱛᱤᱨᱮᱜᱮ ᱥᱚᱢᱚᱭ ᱵᱚᱱ ᱧᱟᱢ, ᱟᱵᱚ ᱵᱚᱱ ᱠᱚᱭ ᱢᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱥᱤᱢᱟᱹ ᱨᱮᱱ ᱱᱟᱢ ᱵᱟ, ᱟᱹᱰᱤ ᱛᱮᱫ ᱞᱮ ᱥᱟᱨᱦᱟᱣ ᱢᱮ ᱠᱟᱱᱟ, ᱜᱩᱱ ᱢᱟᱱᱟᱣ ᱞᱮ ᱡᱚᱦᱟᱨᱟᱢ ᱠᱟᱱᱟ᱾ ᱮᱱᱛᱮᱫ ᱱᱚᱣᱟ ᱡᱩᱜᱽ ᱨᱮ ᱟᱞᱮ ᱦᱚᱲ ᱡᱟᱹᱛ ᱠᱚ ᱠᱷᱚᱱ ᱟᱢ ᱫᱚ ᱟᱹᱰᱤ ᱟᱭᱢᱟ ᱦᱚᱲ ᱟᱢ ᱩᱨᱩᱢ ᱢᱮ ᱞᱟᱹᱜᱤᱫ ᱟᱢ ᱫᱚᱢ ᱜᱚᱲᱚ ᱟᱠᱟᱫ ᱞᱮᱭᱟ᱾ ᱟᱞᱮ ᱫᱚ ᱥᱟᱹᱨᱤ ᱤᱥᱥᱚᱨ ᱵᱟᱵᱟᱧᱪᱟᱣᱤᱡ ᱟᱞᱮ ᱫᱚᱞᱮ ᱩᱨᱩᱢ ᱟᱠᱟᱫᱮᱭᱟ᱾ ᱟᱨ ᱟᱹᱰᱤ ᱯᱩᱥᱴᱟᱹᱣ ᱛᱮ ᱟᱞᱮᱭᱟᱜ ᱠᱟᱹᱭ ᱤᱠᱟᱹ ᱨᱮᱭᱟᱜ ᱟᱴᱠᱟᱨ ᱠᱚᱦᱚᱸᱢ ᱮᱢ ᱟᱠᱟᱣᱟᱫ ᱞᱮᱭᱟ᱾ ᱟᱨ ᱛᱤᱦᱤᱧ ᱟᱞᱮᱭᱟᱜ ᱡᱤᱭᱚᱱ ᱨᱮ ᱟᱭᱢᱟ ᱨᱚᱠᱚᱢ ᱵᱷᱚᱨ ᱠᱚ ᱟᱞᱮ ᱫᱚᱞᱮ ᱧᱮᱞ ᱫᱟᱲᱮᱭᱟᱜ ᱠᱟᱱᱟ᱾ ᱢᱮᱱᱠᱷᱟᱱ ᱟᱹᱰᱤ ᱟᱭᱢᱟ ᱟᱞᱮᱨᱮᱱ ᱦᱚᱲ ᱢᱮᱱᱟᱜ ᱠᱚᱣᱟ, ᱚᱠᱚᱭ ᱵᱟᱝᱞᱟᱫᱮᱥ ᱨᱮ ᱢᱮᱱᱟᱜ ᱠᱚ, ᱚᱠᱚᱭ ᱱᱮᱯᱟᱞ ᱨᱮ ᱢᱮᱱᱟᱜ ᱠᱚ, ᱚᱠᱚᱭ ᱵᱷᱟᱨᱚᱛ ᱫᱤᱥᱚᱢ ᱨᱮ ᱡᱩᱫᱟᱹ ᱡᱩᱫᱟᱹ ᱨᱟᱡᱽ ᱨᱮ ᱢᱮᱱᱟᱜ ᱠᱚ, ᱟᱨ ᱫᱷᱟᱹᱨᱛᱤ ᱨᱮ ᱡᱩᱫᱟᱹ ᱡᱩᱫᱟᱹ ᱫᱤᱥᱚᱢ ᱠᱚᱨᱮ ᱠᱚ ᱯᱟᱥᱱᱟᱣ ᱟᱠᱟᱱ, ᱩᱱᱠᱩ ᱱᱤᱛ ᱫᱷᱟᱹᱵᱤᱡ ᱩᱱᱤ ᱥᱟᱹᱨᱤ ᱤᱥᱥᱚᱨ ᱵᱟᱵᱟ, ᱥᱤᱨᱡᱚᱱ ᱵᱟᱵᱟ ᱵᱟᱠᱚ ᱩᱨᱩᱢ ᱠᱟᱫᱮᱭᱟ᱾ ᱟᱨ ᱟᱞᱮ ᱠᱚᱭᱮᱫ ᱠᱟᱱᱟ, ᱤᱥᱥᱚᱨ ᱵᱟᱵᱟ, ᱡᱚᱛᱚ ᱞᱮᱠᱟᱱᱟᱜ ᱱᱚᱝᱠᱟᱱᱟᱜ ᱦᱩᱫᱤᱥ, ᱚᱠᱟᱴᱟᱜ ᱦᱩᱫᱤᱥ ᱡᱤᱣᱮᱫ ᱤᱥᱥᱚᱨ ᱩᱨᱩᱢᱮ ᱨᱮ ᱢᱤᱫᱴᱮᱱ ᱟᱠᱚᱴᱟᱜ ᱞᱮᱠᱟ ᱮ ᱛᱤᱸᱜᱩ ᱟᱠᱟᱱ, ᱚᱱᱟ ᱡᱚᱛᱚ ᱞᱮᱠᱟᱱᱟᱜ ᱟᱠᱚᱴᱟᱜ ᱯᱨᱚᱵᱷᱩ ᱡᱤᱥᱩ ᱢᱟᱥᱤ ᱧᱩᱛᱩᱢ ᱛᱮ ᱟᱞᱮ ᱦᱚᱲ ᱦᱚᱯᱚᱱᱟᱜ ᱦᱩᱫᱤᱥ ᱵᱩᱫᱤᱥ ᱠᱚ ᱠᱷᱚᱱ, ᱵᱟᱰᱟᱭ ᱠᱷᱚᱱ, ᱢᱚᱱᱮ ᱠᱷᱚᱱ, ᱯᱟᱹᱛᱭᱟᱹᱣ ᱠᱷᱚᱱ ᱥᱟᱺᱜᱤᱧᱚᱜ ᱢᱟ᱾ ᱟᱨ ᱥᱚᱭᱛᱟᱱ ᱟᱹᱰᱤ ᱢᱟᱨᱟᱝ ᱨᱚᱠᱚᱢ ᱦᱚᱨ ᱯᱷᱩᱸᱫᱤ ᱛᱮ ᱩᱱᱠᱩᱣᱟᱜ ᱢᱮᱫ ᱮ ᱠᱟᱬᱟᱣ ᱟᱠᱟᱫ, ᱢᱚᱱ ᱢᱮᱫ ᱮ ᱠᱟᱬᱟᱣ ᱟᱠᱟᱫ, ᱡᱮᱢᱚᱱ ᱥᱟᱹᱨᱤ ᱤᱥᱥᱚᱨ ᱵᱟᱵᱟ ᱡᱮᱢᱚᱱ ᱵᱟᱠᱚ ᱫᱤᱥᱟᱹᱭ, ᱵᱟᱠᱚ ᱩᱨᱩᱢᱮ, ᱩᱱᱤ ᱥᱮᱫ ᱡᱮᱢᱚᱱ ᱵᱟᱠᱚ ᱟᱹᱣᱤᱞᱚᱜ, ᱚᱱᱠᱟ ᱡᱚᱛᱚ ᱞᱮᱠᱟᱱᱟᱜ ᱥᱚᱭᱛᱟᱱᱟᱜ ᱛᱚᱱᱚᱞ ᱠᱚ, ᱫᱟᱲᱮ ᱠᱚᱞᱮ ᱨᱟᱹᱯᱩᱫ ᱮᱫ ᱠᱟᱱᱟ ᱟᱞᱮ ᱦᱚᱲ ᱡᱟᱹᱛ ᱠᱚ ᱠᱷᱚᱱ᱾ ᱟᱢᱜᱮ ᱟᱞᱮ ᱦᱚᱲ ᱡᱟᱹᱛ ᱠᱚᱣᱟᱜ ᱢᱚᱱ ᱢᱮᱫ ᱢᱟᱨᱥᱟᱞ ᱠᱟᱛᱟ ᱞᱮᱢᱮ ᱤᱥᱥᱚᱨ ᱵᱟᱵᱟ, ᱡᱮᱢᱚᱱ ᱥᱟᱹᱨᱤ ᱤᱥᱥᱚᱨ ᱵᱟᱵᱟ ᱡᱮᱢᱚᱱ ᱠᱚ ᱩᱨᱩᱢᱮ ᱟᱨ ᱩᱱᱤ ᱥᱮᱱ ᱡᱮᱢᱚᱱ ᱠᱚ ᱨᱩᱣᱟᱹᱲᱚᱜ, ᱟᱨ ᱚᱱᱠᱟ ᱞᱮᱠᱟᱛᱮ ᱡᱮᱢᱚᱱ ᱟᱢᱟᱜ ᱵᱷᱚᱨ ᱠᱚ ᱧᱟᱢ ᱫᱟᱲᱮᱭᱟᱜ᱾ ᱟᱨ ᱛᱤᱦᱤᱧ ᱛᱤᱱᱟᱹᱜ ᱨᱚᱠᱚᱢᱟᱜ ᱢᱩᱥᱠᱤᱞᱟ ᱢᱮᱱᱟᱜᱼᱟ, ᱡᱮᱢᱚᱱ ᱚᱱᱟ ᱠᱷᱚᱱ ᱠᱚ ᱩᱰᱩᱠ ᱫᱟᱲᱮᱭᱟᱜ᱾ ᱟᱢᱟᱜ ᱫᱟᱲᱮ ᱨᱮᱱᱟᱜ ᱛᱤᱨᱮ ᱟᱞᱮ ᱡᱚᱛᱚ ᱠᱚ ᱞᱮ ᱡᱤᱢᱟᱹᱜ ᱠᱟᱱᱟ᱾ ᱟᱨ ᱵᱤᱥᱮᱥ ᱠᱟᱭᱛᱮ ᱟᱞᱮ ᱛᱤᱱᱟᱹᱜ ᱟᱢ ᱞᱮ ᱩᱨᱩᱢ ᱟᱠᱟᱫ ᱞᱮ, ᱟᱢ ᱞᱮ ᱩᱨᱩᱢ ᱟᱠᱟᱫ ᱢᱮ, ᱟᱞᱮ ᱡᱚᱛᱚ ᱠᱚ ᱱᱚᱣᱟ ᱫᱟᱱ ᱫᱮᱢ ᱮᱢᱟ ᱞᱮᱭᱟ, ᱟᱞᱮ ᱦᱚᱲ ᱡᱟᱹᱛ ᱠᱚ ᱞᱟᱹᱜᱤᱫ, ᱡᱮᱢᱚᱱ ᱡᱤᱣᱮᱫ ᱤᱥᱚᱨ, ᱥᱟᱹᱨᱤ ᱤᱥᱚᱨ, ᱵᱟᱵᱟᱧᱪᱟᱣ ᱤᱥᱚᱨ ᱵᱟᱵᱟ, ᱥᱤᱨᱡᱚᱱ ᱵᱟᱵᱟ, ᱩᱱᱤ ᱵᱟᱵᱚᱫ ᱛᱮ ᱡᱮᱢᱚᱱ ᱞᱮ ᱞᱟᱹᱭ ᱫᱟᱲᱮᱭᱟᱠᱚ᱾ ᱟᱨ ᱚᱱᱠᱟ ᱞᱮᱠᱟᱛᱮ ᱡᱮᱢᱚᱱ ᱟᱞᱮ ᱦᱚᱲ ᱦᱚᱯᱚᱱ ᱠᱚ ᱡᱮᱢᱚᱱ ᱥᱟᱹᱫᱷᱤᱱ ᱟᱨ ᱥᱚᱱᱚᱛ ᱞᱮ ᱧᱮᱞ ᱫᱟᱲᱮᱭᱟᱠᱚ᱾ ᱟᱞᱮ ᱫᱚ ᱡᱮᱢᱚᱱ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱡᱮᱢᱚᱱ ᱞᱮ ᱧᱮᱞ ᱫᱟᱲᱮᱭᱟᱜ᱾ ᱟᱢᱟᱜ ᱫᱟᱲᱮ ᱨᱮᱱᱟᱜ ᱛᱤᱨᱮ ᱟᱞᱮ ᱡᱚᱛᱚ ᱠᱚᱞᱮ ᱡᱤᱢᱟᱹᱜ ᱠᱟᱱ ᱛᱩᱞᱩᱡ ᱱᱚᱣᱟ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ, ᱟᱵᱵᱟ᱾ ᱡᱤᱥᱩ ᱢᱟᱹᱥᱤ ᱧᱩᱛᱩᱢ ᱛᱮ ᱟᱢ ᱜᱮ ᱫᱟᱭᱟ ᱠᱟᱛᱮ ᱟᱢᱟᱜ ᱨᱟᱡᱽ ᱨᱮ ᱟᱸᱡᱚᱢ ᱟᱨ ᱟᱛᱟᱝ ᱠᱟᱛᱟ ᱞᱮᱢ᱾ ᱟᱢᱮᱱ᱾ ᱴᱷᱤᱠ, ᱡᱚᱛᱚ ᱠᱚ ᱡᱚᱦᱟᱨ᱾ ᱫᱮᱡᱚᱜ ᱠᱟᱱ᱾ ᱴᱟᱺᱰᱤ ᱨᱮᱭᱟᱜ ᱥᱤᱠᱤᱭᱚ ᱵᱟᱦᱟ, ᱦᱚᱭᱛᱮ ᱞᱟᱲᱟᱜ ᱠᱟᱱ, ᱦᱚᱭᱛᱮ ᱞᱟᱲᱟᱜ ᱠᱟᱱ, ᱠᱮᱫᱮᱡᱚᱜ ᱠᱟᱱ᱾ ᱫᱟᱨᱮ ᱱᱟᱹᱲᱤ ᱞᱮᱣᱮᱨ ᱦᱟᱹᱨᱭᱟᱹᱲ ᱥᱟᱠᱟᱢ, ᱤᱥᱚᱨ ᱦᱤᱨᱞᱟᱹ ᱨᱮ ᱦᱚᱭᱛᱮ ᱞᱟᱲᱟᱜ ᱠᱟᱱ, ᱠᱮᱫᱮᱡᱚᱜ ᱠᱟᱱ᱾ ᱫᱟᱨᱮ ᱱᱟᱹᱲᱤ ᱞᱮᱣᱮᱨ ᱦᱟᱹᱨᱭᱟᱹᱲ ᱥᱟᱠᱟᱢ, ᱤᱥᱚᱨ ᱦᱤᱨᱞᱟᱹ ᱨᱮ ᱦᱚᱭᱛᱮ ᱞᱟᱲᱟᱜ ᱠᱟᱱ, ᱠᱮᱫᱮᱡᱚᱜ ᱠᱟᱱ᱾ ᱴᱟᱺᱰᱤ ᱨᱮᱭᱟᱜ ᱥᱤᱠᱤᱭᱚᱢ ᱵᱟᱦᱟ, ᱦᱚᱭᱛᱮ ᱞᱟᱲᱟᱜ ᱠᱟᱱ, ᱦᱚᱭᱛᱮ ᱞᱟᱲᱟᱜ ᱠᱟᱱ, ᱠᱮᱫᱮᱡᱚᱜ ᱠᱟᱱ᱾ ᱴᱟᱺᱰᱤ ᱨᱮᱭᱟᱜ ᱥᱤᱠᱤᱭᱚᱢ ᱵᱟᱦᱟ, ᱦᱚᱭᱛᱮ ᱞᱟᱲᱟᱜ ᱠᱟᱱ, ᱦᱚᱭᱛᱮ ᱞᱟᱲᱟᱜ ᱠᱟᱱ, ᱠᱮᱫᱮᱡᱚᱜ ᱠᱟᱱ᱾ ᱚᱱᱮ ᱚᱱᱠᱟ ᱜᱮ ᱡᱚ ᱢᱟᱱᱣᱟ ᱡᱤᱭᱚᱱ, ᱤᱥᱚᱨ ᱦᱤᱨᱞᱟᱹ ᱨᱮ, ᱤᱥᱚᱨ ᱦᱤᱨᱞᱟᱹ ᱨᱮ ᱠᱮᱫᱮᱡᱚᱜ ᱠᱟᱱ᱾ ᱚᱱᱮ ᱚᱱᱠᱟ ᱜᱮ ᱡᱚ ᱢᱟᱱᱣᱟ ᱡᱤᱭᱚᱱ, ᱤᱥᱚᱨ ᱦᱤᱨᱞᱟᱹ ᱨᱮ, ᱤᱥᱚᱨ ᱦᱤᱨᱞᱟᱹ